ᱱᱚᱰᱮ ᱦᱳᱲᱳ ᱱᱩᱱᱟᱹᱜ ᱪᱚᱨᱚᱠ ᱵᱤᱞᱤ ᱞᱮᱱ ᱛᱟᱦᱮᱸᱫ, ᱱᱚᱣᱟ ᱡᱟᱹᱯᱩᱫ ᱧᱟᱢ ᱠᱟᱛᱮ ᱥᱮ ᱟᱹᱰᱤ ᱛᱮᱫ ᱜᱮ ᱦᱚᱨᱚᱵᱚᱨᱚ ᱠᱮᱫ ᱛᱟᱭ᱾ ᱥᱚᱢᱚᱭ ᱨᱮ ᱤᱨ ᱦᱚᱸ ᱵᱟᱝ ᱠᱚ ᱫᱟᱲᱮᱭᱟᱫᱟ᱾ ᱟᱨ ᱪᱮᱫ ᱤᱧ ᱢᱮᱱ ᱛᱟᱵᱚᱱᱟ, ᱟᱹᱰᱤ ᱛᱮᱫ ᱜᱮ ᱤᱭᱟᱹ ᱠᱮᱫᱟᱭ᱾ ᱵᱮᱞᱮ ᱦᱳᱲᱳ ᱨᱮ ᱫᱟᱜ ᱮ ᱧᱟᱢ ᱠᱮᱫᱟᱭ᱾ ᱯᱷᱚᱞᱟᱣ ᱦᱚᱸ ᱴᱷᱤᱠ ᱥᱟᱺᱦᱤᱡ ᱜᱮ ᱯᱷᱚᱞᱟᱣ ᱞᱮᱱ ᱛᱟᱦᱮᱸᱫ᱾ ᱟᱨ ᱱᱚᱣᱟ ᱫᱷᱟᱨᱮ ᱢᱟ ᱱᱮᱜᱼᱮ ᱜᱮᱞᱮ ᱩᱰᱩᱠ ᱠᱟᱱᱟ, ᱚᱱᱟ ᱫᱷᱟᱨᱮ ᱫᱚ᱾ ᱟᱨ ᱱᱚᱣᱟ ᱫᱷᱟᱨᱮ ᱫᱚ ᱦᱚᱸᱜᱼᱚ ᱱᱚᱝᱠᱟ ᱟᱠᱟᱫᱟᱭ᱾ ᱯᱩᱨᱟᱹ ᱵᱷᱟᱹᱭ ᱦᱚᱭ ᱛᱮᱜᱮ ᱤᱭᱟᱹ ᱠᱟᱫᱟᱭ᱾ ᱱᱚᱣᱟ ᱫᱚ ᱤᱨᱚᱜ ᱥᱚᱢᱚᱭ ᱫᱚ ᱦᱩᱭ ᱟᱠᱟᱱᱟ, ᱦᱳᱲᱳ ᱫᱚ ᱯᱩᱨᱟᱹᱯᱩᱨᱤ ᱜᱮ ᱦᱩᱭ ᱥᱟᱹᱛ ᱟᱠᱟᱱᱟ᱾ ᱯᱩᱨᱟᱹᱴᱟ ᱜᱮ ᱱᱚᱜᱼᱚ ᱱᱚᱝᱠᱟ᱾ ᱦᱟᱱᱟ ᱫᱷᱟᱨᱮ ᱠᱚ ᱤᱨ ᱠᱟᱫᱟ ᱠᱚ, ᱦᱟᱱᱟ ᱠᱚᱫᱚ ᱜᱚᱴᱟ ᱦᱟᱱᱛᱮ ᱠᱚ ᱛᱟᱥᱮ ᱠᱟᱫᱟ ᱠᱚ, ᱚᱱᱟ ᱫᱚᱠᱚ ᱤᱨ ᱠᱟᱹᱭ ᱠᱟᱣᱱᱟ, ᱞᱚᱦᱚᱫ ᱟᱠᱟᱱᱟ ᱟᱹᱰᱤ ᱥᱚᱠᱛᱚ ᱫᱷᱟᱨᱟ ᱜᱮ᱾ ᱫᱟᱜ ᱡᱟᱹᱯᱩᱫ ᱨᱮᱭᱟᱜ ᱫᱚ ᱠᱳᱱᱳ ᱵᱟᱪᱷᱟᱣ ᱵᱟᱹᱱᱩᱜᱼᱟ, ᱪᱮᱫ ᱡᱤᱱᱤᱥ ᱨᱮᱪᱚ ᱪᱮᱫᱠᱟ ᱴᱚᱠᱟᱜᱼᱟᱭ, ᱢᱟᱱᱮ ᱠᱳᱱᱳ ᱴᱷᱤᱠᱟᱹᱬ ᱜᱮ ᱵᱟᱹᱱᱩᱜᱼᱟ᱾ ᱫᱟᱜ ᱠᱷᱟᱹᱛᱤᱨ ᱟᱞᱮ ᱱᱚᱣᱟ ᱠᱚᱨᱮ ᱫᱚ ᱵᱮᱞᱮ ᱦᱳᱲᱳ ᱠᱚᱨᱮ ᱦᱚᱸᱭ ᱫᱟᱜ ᱮᱫᱟ, ᱟᱹᱰᱤ ᱠᱚᱥᱴᱚ ᱠᱚ ᱵᱩᱡᱷᱟᱹᱣ ᱠᱮᱫᱟ ᱠᱚ ᱱᱚᱣᱟ ᱠᱚᱨᱮ᱾ ᱟᱨ ᱱᱚᱣᱟ ᱫᱷᱟᱨᱮᱱᱟᱜ ᱢᱟ ᱦᱚᱸᱜᱼᱚ ᱱᱚᱝᱠᱟ ᱫᱟᱜ ᱫᱚ ᱵᱷᱟᱹᱭ ᱢᱮᱱᱟᱜ ᱜᱮᱭᱟ᱾ ᱦᱚᱸᱜᱼᱚᱭ ᱱᱚᱣᱟ ᱠᱚᱨᱮ ᱫᱟᱜ ᱢᱮᱱᱟᱜᱼᱟ, ᱟᱹᱰᱤ ᱥᱚᱠᱛᱚ ᱫᱷᱟᱨᱟ ᱜᱮ ᱫᱟᱜ ᱢᱮᱱᱟᱜ ᱜᱮᱭᱟ᱾ ᱛᱟᱨᱟᱥᱤᱧ ᱠᱟᱹᱴᱤᱡ ᱵᱚ ᱫᱟᱬᱟ ᱵᱟᱲᱟᱣᱟᱜ ᱜᱮ, ᱢᱮᱱᱟᱜ ᱵᱚᱱᱟ ᱡᱚᱠᱷᱚᱱ ᱡᱮᱦᱮᱛᱩ ᱵᱟᱧᱪᱟᱣ ᱞᱮᱠᱟ᱾ ᱤᱧᱦᱚᱸ ᱦᱚᱨᱟᱥᱤ ᱠᱚᱧ ᱠᱚᱭᱚᱜ ᱤᱧ ᱦᱟᱯᱮ, ᱠᱟᱹᱴᱤᱡ ᱞᱟᱡᱟᱣ ᱢᱟᱡᱟᱣ ᱤᱧ ᱵᱩᱡᱷᱟᱹᱣᱟ᱾ ᱢᱟᱞᱩᱠ, ᱦᱮᱞᱳ, ᱦᱮᱞᱳ ᱢᱟᱞᱩᱠ, ᱦᱮᱞᱳ, ᱱᱚᱢᱚᱥᱛᱮ, ᱦᱮᱞᱳ, ᱦᱟᱭ, ᱢᱟᱦᱤᱢ ᱟᱡᱦᱟᱨ, ᱦᱟᱭ, ᱢᱟᱦᱤᱢ ᱟᱡᱦᱟᱨ, hello, how are you? ᱵᱟᱹᱧ ᱵᱟᱲᱟᱭᱟ ᱦᱤᱱᱫᱤ, ᱦᱟᱸᱜ ᱠᱷᱟᱡ ᱤᱝᱞᱤᱥ᱾ ᱤᱧ ᱨᱚᱲ ᱠᱟᱹᱭ ᱡᱩᱱᱩᱜ ᱠᱟᱱ ᱠᱷᱟᱡ 12 ᱠᱚ ᱵᱟᱡᱟᱣ ᱜᱚᱫ ᱠᱟᱹᱛᱤᱧᱟ᱾ ᱦᱮᱞᱳ, ᱤᱢᱤᱴᱟᱴᱚᱨ ᱚᱯᱷ ᱡᱮᱥᱩᱥ, ᱱᱚᱢᱚᱥᱛᱮ, ᱱᱚᱢᱚᱥᱛᱮ᱾ ᱦᱟᱭ ᱠᱟᱞᱩ ᱵᱷᱟᱭᱭᱟ, ᱦᱮᱞᱳ ᱵᱷᱟᱭᱭᱟ, ᱚᱨ ᱵᱟᱛᱟᱭᱮ, it's Mahim ᱟᱡᱽᱨᱟ, it's ᱢᱮ ᱠᱟᱞᱩ ᱦᱩᱸ, I am Kalu. ᱵᱤᱡᱤ ᱠᱩᱨᱫᱤᱥᱛᱟᱱ, ᱦᱮᱞᱳ᱾ ᱥᱩᱯᱟᱯ, ᱦᱮᱞᱳ᱾ ᱵᱟᱪᱪᱳ ᱯᱞᱮᱱᱴᱮᱥ 59, ᱵᱤᱡᱤ ᱠᱩᱨᱫᱤᱥᱛᱟᱱ, ᱠᱩᱨᱫᱤᱥᱛᱟᱱ, ᱦᱟᱣᱟᱭ᱾ ठीक है। भाभी कहाँ है? भाभी तो घर पर है। अरे, why are you India? India, India, yes, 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 Kurdistan. I am India, India. इसलिए मैं कालू हूँ। लाइक कीजिए, लाइक, लाइक। Yes, Kurdistan. I am India, India. Yes, Kurdistan brother, ठीक है। कैसा हो बताइए। How are you? I am very good, I am fine. ᱛᱚ ᱛᱮᱦᱮᱧ ᱫᱚᱧ ᱨᱚᱲ ᱤᱫᱤᱭ ᱛᱟᱵᱚᱱᱟ ᱡᱟᱦᱟᱸ ᱞᱮᱠᱟ ᱜᱮ, ᱪᱮᱫᱠᱟᱧ ᱢᱚᱱᱮᱭᱟ ᱵᱷᱟᱹᱭ ᱚᱱᱠᱟ ᱜᱤᱧ ᱨᱚᱲ ᱛᱟᱵᱚᱱᱟ ᱦᱟᱸᱜ, ᱟᱞᱚᱯᱮ ᱟᱹᱲᱤᱥᱚᱜᱼᱟ᱾ ये क्या है? ᱠᱟᱹᱴᱤᱡ ᱞᱟᱹᱭ ᱛᱟᱵᱚᱱ ᱯᱮ, ᱱᱚᱣᱟ ᱪᱮᱫ ᱠᱟᱱᱟ? ये क्या है? कोई बता सकते हैं? ᱢᱚᱝᱜᱚᱞ ᱯᱟᱣᱟᱨ, plus, plus, plus. Doctor, I love you ᱥᱮ ᱪᱮᱫ ᱮ ᱮᱢ ᱠᱟᱫᱟ, ᱰᱚᱠᱴᱚᱨ ᱠᱟᱫᱟᱭ, ᱯᱞᱟᱥ ᱪᱤᱱᱦᱚᱭ ᱮᱢ ᱠᱟᱫᱟᱭ᱾ Very good. Like ᱫᱤᱡᱤᱭᱮ, like, like. भाभी नंबर, भाभी का नंबर चाहिए? क्या बात है रे भाई, भाभी का नंबर लेके तू क्या करेगा? भाभी बिजी पे रहता है, बिजी, अभी बिजी है, काम पे बिजी है। ᱦᱟᱭ ᱦᱮᱢᱞᱟᱞ ᱦᱮᱢᱵᱨᱚᱢ, ᱦᱟᱭ, ᱦᱮᱞᱳ, ᱡᱚᱦᱟᱨ᱾ ᱥᱴᱮᱱᱰ ᱵᱟᱹᱧ ᱟᱹᱜᱩ ᱠᱟᱫᱟ, ᱥᱩᱫᱷᱩ ᱛᱤ ᱛᱤᱞ ᱦᱩᱭᱩᱜ ᱛᱤᱧᱟ ᱱᱚᱝᱠᱟ ᱠᱟᱛᱮ ᱜᱮ, ᱦᱟᱸᱜ ᱠᱷᱟᱡ ᱫᱚᱢᱮ ᱛᱤ ᱦᱟᱹᱥᱩ ᱟᱹᱱᱤᱡᱼᱟ᱾ रात को बात करूंगे भैया भाभी से। हेमलाल, क्या कर रहा हो? अभी तो फिलहाल इधर घूमने के लिए आया था हूँ। इधर देख लीजिए, हमारे इधर पूरा। क्या कर रहे हो? अभी तो सिर्फ घूम रहा हूँ, इधर ही आया था मैं, लाइव चालू किया था और कुछ भी नहीं। आप क्या कर रहे हैं, बता दीजिए। काम छुट्टी हो गया कि नहीं? और क्या बोलूँ मैं, इधर लोकेशन अच्छा नहीं दिखाई दे रहा है, धुआं धुआं दिखाई दे रहा है। क्या ᱪᱮᱫ ᱤᱧ ᱞᱟᱹᱭᱟ, ᱦᱤᱱᱫᱤ ᱨᱚᱲ ᱠᱟᱹᱴᱤᱡ ᱥᱮᱬᱟᱧ ᱛᱟᱵᱚᱱ ᱯᱮᱥᱮ᱾ ᱱᱚᱝᱠᱟ ᱱᱚᱝᱠᱟ ᱛᱮᱜᱮ ᱦᱤᱱᱫᱤ ᱛᱮᱜᱮ ᱠᱚᱢᱮᱱᱴᱟᱹᱧ ᱛᱟᱵᱚᱱ ᱯᱮ, ᱟᱨ ᱡᱟᱦᱟᱸ ᱞᱮᱠᱟ ᱜᱤᱧ ᱨᱚᱲ ᱛᱟᱵᱚᱱᱟ, ᱟᱨ ᱠᱟᱹᱴᱤᱡ ᱥᱮᱬᱟᱧ ᱛᱟᱵᱚᱱ ᱯᱮ᱾ ᱦᱤᱱᱫᱤ ᱫᱚᱢᱮ ᱵᱟᱹᱧ ᱵᱟᱲᱟᱭᱟ, ᱟᱯᱮ ᱠᱚ ᱥᱟᱶ ᱨᱚᱯᱚᱲ ᱨᱚᱯᱚᱲ ᱛᱮᱜᱮ ᱟᱹᱰᱤ ᱜᱟᱱᱤᱧ ᱥᱮᱬᱟ ᱟᱠᱟᱫᱟ ᱠᱟᱹᱴᱤᱡ ᱠᱟᱹᱴᱤᱡ ᱫᱚ᱾ ᱱᱚᱝᱠᱟ ᱠᱟᱛᱮᱫ ᱜᱮ ᱠᱟᱹᱴᱤᱡ ᱢᱤᱫ ᱫᱤᱱ ᱵᱟᱝ ᱢᱤᱫ ᱫᱤᱱ ᱵᱷᱟᱜᱮ ᱧᱚᱜ ᱤᱧ ᱥᱮᱬᱟᱭ ᱛᱟᱵᱚᱱᱟ᱾ ᱟᱨ ᱦᱤᱱᱫᱤ ᱛᱮᱜᱮ ᱵᱟᱹᱲᱛᱤ ᱠᱚ ᱠᱚᱢᱮᱱᱴ ᱛᱟᱵᱚᱱᱟ᱾ ᱟᱨ ᱦᱤᱱᱫᱤ ᱛᱮ ᱨᱚᱯᱚᱲ ᱫᱚ ᱵᱷᱟᱜᱮᱭᱟ, ᱟᱹᱰᱤ ᱛᱮᱫ ᱜᱮ ᱵᱷᱟᱜᱮᱭᱟ᱾ ᱢᱟ ᱵᱟᱹᱧ ᱥᱟᱵ ᱛᱤᱸᱜᱩ ᱛᱷᱤᱨ ᱫᱟᱲᱮᱭᱟᱜ ᱠᱟᱱᱟ, ᱥᱴᱮᱱᱰ ᱦᱚᱸ ᱵᱟᱹᱧ ᱟᱹᱜᱩᱣᱟᱱᱟ᱾ ᱱᱚᱝᱠᱟ ᱛᱩᱞ ᱟᱨ ᱛᱩᱞ ᱨᱮ ᱫᱚᱦᱚ ᱦᱩᱭᱩᱜᱼᱟ ᱱᱚᱝᱠᱟ᱾ ᱦᱮᱸᱫᱮ ᱜᱤᱭᱟᱹᱧ, ᱦᱚᱲ ᱵᱟᱯᱮ ᱴᱷᱟᱹᱣᱠᱟᱹᱧᱟ ᱱᱚᱝᱠᱟ ᱡᱩᱫᱤᱧ ᱛᱟᱦᱮᱱᱟ᱾ ᱱᱟᱝ ᱯᱷᱟᱥ, भाभी आगे कितना है? भाभी की एज कितना है? भाभी का एज तो मेरे लिए काफ़ी ठीक है और बढ़िया है। ᱱᱚᱝᱠᱟ ᱜᱤᱧ ᱥᱟᱵ ᱠᱟᱛᱟ ᱵᱚᱱᱟ᱾ ᱯᱤᱱᱴᱩ ᱢᱟᱨᱟᱱᱰᱤ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱦᱤᱱᱫᱤ ᱛᱤᱧ ᱨᱚᱲᱮᱫ ᱛᱟᱵᱚᱱᱟ, ᱩᱲᱜᱩ ᱯᱩᱲᱜᱩ ᱫᱚᱢᱮ ᱵᱟᱹᱧ ᱵᱟᱲᱟᱭᱟ ᱦᱟᱸᱜ ᱠᱷᱟᱡ, ᱚᱱᱠᱟ ᱜᱤᱧ ᱨᱚᱲ ᱤᱫᱤᱭᱮᱫ ᱛᱟᱵᱚᱱᱟ᱾ ᱤᱧ ᱫᱩᱧ ᱪᱮᱥᱴᱟ ᱟᱠᱟᱫᱟ ᱦᱤᱱᱫᱤ ᱠᱟᱹᱴᱤᱡ ᱵᱟᱹᱲᱛᱤ ᱧᱚᱜ ᱤᱧ ᱥᱮᱬᱟᱭ ᱢᱟ᱾ भाभी रात को डेडी है क्या? देवी ना कि क्या है? डेडी है क्या? भाभी रात को डेडी है क्या? रात को खो डेडी है क्या? क्या? ᱵᱟᱹᱧ ᱵᱩᱡᱷᱟᱹᱣ ᱫᱟᱲᱮᱭᱟᱜᱼᱟ, मेरे को समझ में नहीं आया। ᱡᱟᱦᱟᱸ ᱞᱮᱠᱟ ᱜᱮ ᱦᱤᱱᱫᱤ ᱛᱤᱧ ᱨᱚᱲ ᱛᱟᱵᱚᱱᱟ, ᱠᱟᱹᱴᱤᱡ ᱥᱮᱬᱟ ᱦᱚᱪᱚᱣᱟᱹᱧ ᱛᱟᱵᱚᱱ ᱯᱮ, ᱟᱨᱤᱧ ᱨᱚᱲ ᱛᱟᱵᱚᱱᱟ ᱦᱟᱸᱜ ᱠᱷᱟᱡ ᱩᱲᱜᱚ ᱯᱩᱲᱜᱚ, ᱩᱲᱜᱚ ᱯᱩᱲᱜᱚ᱾ देती, देती है क्या? भाभी रात को देती है क्या? क्या गंदे गंदे कमेंट कर रहा है। ᱪᱮᱫ ᱮᱢ ᱢᱮᱛᱟᱭᱟ, ᱢᱟ ᱢᱮᱛᱟᱭ ᱢᱮ᱾ ᱯᱤᱱᱴᱩ, ᱴᱷᱤᱠ ᱜᱮᱭᱟ, ᱦᱤᱱᱫᱤ ᱛᱮ ᱠᱟᱹᱴᱤᱡ ᱨᱚᱲᱤᱧ ᱥᱮᱬᱟᱭᱮᱫ ᱛᱟᱵᱚᱱᱟ, ᱟᱞᱚᱯᱮ ᱟᱹᱲᱤᱥᱚᱛᱤᱧᱟ ᱦᱟᱸᱜ᱾ ᱫᱚᱢᱮ ᱵᱟᱲᱟᱭ ᱜᱮᱭᱟ ᱵᱚᱱ ᱛᱚ ᱟᱵᱚ ᱵᱮᱝᱜᱚᱞ ᱨᱮ ᱦᱟᱸᱜ, ᱫᱚᱢᱮ ᱦᱤᱱᱫᱤ ᱪᱚᱞᱛᱤ ᱵᱟᱹᱱᱩᱜᱼᱟ᱾ ᱟᱨ ᱡᱟᱦᱟᱸ ᱜᱮ ᱥᱮᱬᱟ ᱞᱟᱹᱜᱤᱫ ᱤᱧ ᱪᱮᱥᱴᱟ ᱟᱠᱟᱫ ᱛᱟᱵᱚᱱᱟ, ᱟᱞᱚᱯᱮ ᱟᱹᱲᱤᱥᱟᱹᱧ ᱛᱟᱵᱚᱱᱟ ᱦᱟᱸᱜ᱾ ᱟᱨ ᱱᱚᱛᱮ ᱫᱟᱬᱟᱱᱤᱧ ᱦᱮᱡ ᱟᱠᱟᱱᱟ, ᱟᱨ ᱱᱚᱛᱮ ᱨᱤᱧ ᱪᱟᱹᱞᱩ ᱟᱠᱟᱫ ᱛᱟᱵᱚᱱᱟ᱾ तो गंदा काम क्यों करते हो? मैं तो गंदा काम नहीं करती हूँ, मैं शरीफ आदमी हूँ। ᱪᱮᱫ ᱤᱧ ᱞᱟᱹᱭᱮᱫ ᱛᱟᱦᱮᱸᱫ, ᱚ, ᱛᱤᱥᱟᱜ ᱨᱮ ᱪᱚ ᱟᱹᱰᱤ ᱫᱤᱱ ᱧᱚᱜ ᱨᱮᱜᱮ, ᱯᱳᱭᱞᱳ ᱫᱚ ᱵᱟᱝ, ᱠᱤᱪᱷᱩ ᱫᱤᱱ ᱞᱟᱦᱟᱨᱮ ᱱᱚᱝᱠᱟ ᱜᱮ ᱟᱹᱰᱤ ᱪᱮᱦᱨᱟ ᱠᱚᱢᱮᱱᱴ ᱠᱟᱛᱮᱫ ᱢᱤᱫᱴᱟᱝ ᱮᱛᱚ ᱵᱟᱹᱲᱤᱡ ᱮ ᱠᱚᱢᱮᱱᱴ ᱮᱫ ᱛᱟᱦᱮᱸᱫ, ᱛᱚ ᱟᱵᱚᱱᱟᱜ ᱜᱩᱰᱩ ᱡᱚᱢ ᱥᱟᱱᱛᱟᱲ ᱠᱟᱱᱟ ᱵᱚᱱ ᱵᱷᱟᱹᱭ, ᱟᱵᱚᱱᱟᱜ ᱮᱜᱮᱨ ᱦᱚᱸ ᱠᱤ ᱚᱠᱟ ᱴᱷᱮᱱ ᱠᱷᱟᱨᱟᱯ ᱛᱟᱦᱮᱱᱟ? ᱢᱟᱨᱟᱛᱛᱚᱠ ᱡᱩᱛᱤᱧ ᱮᱜᱮᱨ ᱠᱮᱫᱮ ᱛᱟᱵᱚᱱᱟ, ᱤᱧ ᱦᱚᱧ ᱢᱮᱛᱟ ᱫᱮᱭᱟ ᱟᱹᱰᱤ ᱪᱮᱦᱨᱟ ᱜᱮ᱾ ᱦᱚᱲ ᱜᱤᱫᱽᱨᱟᱹ ᱠᱟᱹᱱᱟᱹᱧ ᱵᱷᱟᱹᱭ, ᱪᱮᱫ ᱫᱚᱢ ᱵᱚᱛᱚᱨ ᱟᱠᱚᱣᱟ? ᱛᱚ ᱜᱟᱱᱫᱟ ᱵᱟᱝ ᱦᱤᱡᱩᱜ ᱟᱠᱚ ᱞᱟᱭᱤᱵᱷ ᱨᱮ ᱟᱹᱰᱤ ᱜᱟᱱ, ᱢᱟᱱᱮ ᱵᱚᱦᱚᱜ ᱰᱟᱢᱟᱰᱳᱞᱟᱱ ᱦᱚᱲ, ᱢᱟᱱᱮ ᱵᱟᱹᱲᱤᱡ ᱵᱟᱹᱲᱤᱡ ᱠᱚ ᱠᱚᱢᱮᱱᱴ ᱠᱟᱛᱮ ᱠᱚ ᱪᱟᱞᱟᱜ ᱜᱮᱭᱟ ᱠᱚ᱾ ᱟᱵᱚ ᱥᱟᱱᱛᱟᱲ ᱦᱚᱸ ᱢᱤᱫ ᱵᱟᱨ ᱢᱮᱱᱟᱜ ᱠᱚᱣᱟ᱾ ᱢᱤᱫ ᱫᱷᱟᱣ ᱢᱮᱛᱟᱹᱧ ᱠᱟᱱᱟᱭ ᱢᱤᱫᱴᱟᱝ, ᱪᱮᱫ ᱛᱟᱭ ᱧᱩᱛᱩᱢ, ᱪᱮᱫ ᱛᱟᱹᱱᱤᱡ ᱪᱚ ᱢᱤᱫᱴᱟᱝ ᱛᱟᱦᱮᱸ ᱠᱟᱱᱟᱭ, ᱞᱟᱹᱭ, "ᱪᱤᱞᱤᱭᱟ ᱞᱟᱢᱴᱟ ᱰᱮᱠᱮ, ᱪᱮᱫ ᱠᱚᱢ ᱪᱤᱠᱟᱹ ᱵᱟᱲᱟᱭᱮᱫᱟ?" ᱤᱧ ᱞᱟᱹᱭ, "ᱭᱟ, ᱟᱢ ᱠᱤ ᱢᱚᱝᱜᱚᱞ ᱜᱨᱚᱦᱚ ᱠᱷᱚᱱᱟᱜ ᱮᱢ ᱠᱚᱭᱚᱜ ᱠᱤᱫᱤᱧᱟ?" हेलो भाई, उसको हिंदी इतना मालूम नहीं है, लेकिन क्या बोलेंगे भाई, बंगाल का आदमी है ना भाई, कोशिश किया है, यूट्यूब से पैसा अर्निंग करना चाहते हैं। ठीक है, ठीक है भाई, हम तो कोशिश कर रहा हूँ, इतना मेरे को आता नहीं हिंदी, तो कोशिश में लगे रहा हूँ। तो आप लोग प्लीज़ सपोर्ट कीजिए, सपोर्ट कीजिए, तो आगे बढ़ पाऊँगी। और मेरा इतना हिंदी अच्छा नहीं है। ᱟᱥᱚᱞᱮ ᱵᱟᱹᱲᱛᱤ ᱡᱷᱟᱲᱠᱷᱚᱸᱰ ᱥᱮᱫ ᱠᱷᱚᱱᱟᱜ ᱡᱚᱛᱚ ᱜᱩᱞᱟᱹ ᱠᱚ ᱠᱚᱢᱮᱱᱴ ᱛᱟᱵᱚᱱᱟ, ᱡᱷᱟᱲᱠᱷᱚᱸᱰ ᱦᱟᱱᱛᱮ ᱵᱟᱭᱨᱮ ᱠᱷᱚᱱᱟᱜ ᱵᱟᱹᱲᱛᱤ ᱜᱮ ᱦᱤᱱᱫᱤ ᱛᱮᱜᱮ ᱠᱚ ᱠᱚᱢᱮᱱᱟ᱾ ᱵᱟᱹᱲᱛᱤ ᱟᱵᱚᱱᱟᱜ ᱵᱞᱚᱜ ᱨᱮᱦᱚᱸ, ᱤᱭᱟᱹ ᱛᱮᱦᱚᱸ, ᱞᱟᱭᱤᱵᱷ ᱨᱮᱦᱚᱸ ᱵᱟᱹᱲᱛᱤ᱾ ᱟᱞᱮ ᱵᱮᱝᱜᱚᱞ ᱨᱮᱢᱟ ᱠᱷᱩᱵ ᱠᱚᱢ ᱠᱚ ᱠᱚᱢᱮᱱᱴ ᱵᱟᱲᱟᱭᱟᱠᱚ᱾ ᱵᱟᱝᱞᱟ ᱛᱮᱢᱟ ᱱᱤᱛ ᱫᱷᱟᱹᱵᱤᱡ ᱛᱮ ᱵᱳᱫᱷᱚᱭ ᱦᱤᱥᱟᱹᱵ ᱜᱚᱴᱟ ᱨᱮ ᱟᱹᱰᱤ ᱠᱚᱢ ᱧᱩᱨ ᱟᱠᱟᱱᱟ, ᱟᱹᱰᱤ ᱠᱚᱢ ᱜᱮ᱾ ᱦᱤᱱᱫᱤ ᱛᱮᱜᱮ ᱵᱟᱹᱲᱛᱤ ᱛᱮ ᱨᱚᱯᱚᱲ, ᱥᱟᱱᱛᱟᱲ ᱠᱚᱦᱚᱸ ᱵᱟᱹᱲᱛᱤ ᱪᱚᱞᱛᱤ ᱧᱚᱜ ᱜᱮᱠᱚ ᱨᱚᱯᱚᱲᱟ᱾ ᱦᱤᱱᱫᱤ ᱫᱚ ᱵᱳᱫᱷᱚᱭ ᱡᱷᱟᱲᱠᱷᱚᱸᱰ ᱨᱮᱫᱚ ᱟᱹᱰᱤ ᱵᱟᱹᱲᱛᱤ ᱜᱮᱭᱟ ᱪᱮᱫ ᱪᱚ ᱪᱚᱞᱛᱤ, ᱢᱟᱱᱮ ᱥᱟᱱᱛᱟᱲ ᱥᱟᱱᱛᱟᱲ ᱦᱚᱸ ᱦᱤᱱᱫᱤ ᱠᱚ ᱨᱚᱯᱚᱲᱟᱠᱚ ᱵᱟᱹᱲᱛᱤ ᱜᱮ ᱪᱮᱫ ᱪᱚ᱾ ᱚᱱᱟ ᱠᱷᱟᱹᱛᱤᱨ ᱛᱮ ᱟᱹᱰᱤ ᱜᱟᱱ ᱜᱮᱠᱚ ᱠᱚᱢᱮᱱᱟ᱾ ᱢᱚᱠᱨᱟ ᱫᱟᱫᱟ, ᱦᱟᱭ, ᱦᱮᱞᱳ, ᱡᱚᱦᱟᱨ᱾ ᱩᱲᱤᱥᱥᱟ ᱠᱷᱚᱱᱟᱜ ᱮ ᱡᱚᱭᱮᱱ ᱟᱠᱟᱱ ᱛᱟᱵᱚᱱᱟᱭ ᱢᱚᱠᱨᱟ ᱫᱟᱫᱟ᱾ ᱴᱷᱤᱠ, ᱦᱮᱸ, ᱢᱚᱠᱨᱟ ᱫᱟᱫᱟ᱾ ᱠᱷᱟᱵᱽᱨᱟ ᱦᱤᱱᱫᱤ ᱵᱚᱞᱛᱟ ᱦᱮ᱾ ᱠᱟᱲᱣᱟ, ᱦᱮᱸ, ᱠᱟᱲᱣᱟ ᱦᱤᱱᱫᱤ ᱵᱚᱞᱛᱟ ᱦᱮ᱾ ᱢᱚᱠᱲᱟ ᱫᱟᱫᱟ, ᱪᱮᱫ ᱞᱮᱠᱟ ᱢᱮᱱᱟᱜ ᱢᱮ ᱛᱟᱵᱚᱱᱟ? ᱩᱲᱤᱥᱥᱟ ᱫᱤᱥᱚᱢ ᱠᱷᱚᱱᱟᱜ ᱠᱟᱱ ᱛᱟᱵᱚᱱᱟᱭ᱾ ᱴᱷᱤᱠ ᱥᱟᱺᱦᱤᱡ ᱜᱮ ᱯᱟᱞᱮ᱾ ᱡᱚᱦᱟᱨ ᱜᱮ, ᱦᱮᱸ, ᱡᱚᱦᱟᱨ ᱜᱮ ᱟᱞᱮ ᱯᱟᱦᱴᱟ ᱠᱷᱚᱱᱟᱜ ᱦᱚᱸ᱾ ᱟᱨ ᱦᱚᱸᱜᱼᱚᱭ ᱱᱤᱛ ᱜᱷᱟᱹᱲᱤ ᱞᱟᱭᱤᱵᱷ ᱪᱟᱹᱞᱩ ᱦᱩᱭ ᱟᱠᱟᱱᱟ᱾ ᱥᱮᱛᱟᱜ ᱦᱚᱸ ᱪᱟᱹᱞᱩ ᱦᱩᱭ ᱞᱮᱱ ᱛᱟᱦᱮᱸᱫ, ᱛᱤᱠᱤᱱ ᱦᱚᱸ ᱪᱟᱹᱞᱩ ᱦᱩᱭ ᱞᱮᱱ ᱛᱟᱦᱮᱸᱫ᱾ ᱱᱤᱭᱟᱹ ᱠᱚᱴᱟ ᱫᱤᱱ ᱦᱟᱸᱜ ᱞᱟᱭᱤᱵᱷ ᱨᱮᱜᱮ ᱦᱟᱢᱮᱥᱟ ᱵᱚ ᱦᱤᱡᱩᱜ ᱠᱟᱱᱟ ᱦᱟᱸᱜ᱾ ᱟᱨ ᱚᱱᱟ ᱠᱷᱟᱹᱛᱤᱨ ᱪᱮᱥᱴᱟ ᱦᱩᱭ ᱠᱟᱱᱟ ᱟᱹᱰᱤ ᱜᱷᱚᱨᱚᱛᱚᱨᱚ 1K ᱟᱹᱰᱤ ᱞᱚᱜᱚᱱ ᱫᱷᱟᱨᱟ ᱠᱚ ᱥᱮᱴᱮᱨ ᱞᱮᱱ ᱛᱟᱵᱚᱱ ᱠᱷᱟᱱ ᱠᱟᱹᱴᱤᱡ ᱵᱷᱟᱜᱮ ᱧᱮᱞ ᱡᱚᱝ ᱨᱮᱦᱚᱸ ᱟᱹᱰᱤ ᱱᱟᱯᱟᱭ ᱜᱮ᱾ ᱟᱪᱪᱷᱟ, ᱟᱞᱮ ᱦᱚᱸ ᱱᱟᱯᱟᱭ ᱜᱮᱭᱟᱞᱮ᱾ ᱥᱩᱫᱤᱯ ᱢᱟᱱᱰᱤ, ᱫᱟᱫᱟ, ᱱᱚᱣᱟ ᱡᱟᱹᱯᱩᱫ ᱨᱮ ᱚᱠᱟ ᱞᱮᱠᱟ ᱢᱮᱱᱟᱜ ᱢᱮᱭᱟ? ᱮᱠᱫᱚᱢ ᱵᱷᱟᱹᱭ, ᱟᱹᱰᱤ ᱵᱮᱥ ᱫᱷᱟᱨᱟ ᱢᱮᱱᱟᱧᱟ᱾ ᱫᱚᱢᱮ ᱠᱷᱟᱨᱟᱯ ᱫᱚ ᱵᱟᱝ, ᱫᱚᱢᱮ ᱵᱷᱟᱜᱮ ᱦᱚᱸ ᱵᱟᱝ, ᱚᱱᱟ ᱢᱚᱫᱽᱫᱷᱮ ᱨᱮ ᱟᱨᱦᱚᱸ ᱢᱚᱱᱮ ᱡᱳᱨ ᱛᱮ ᱟᱹᱰᱤ ᱵᱮᱥ ᱢᱮᱱᱟᱧᱟ, ᱟᱹᱰᱤ ᱠᱷᱩᱥᱤ ᱢᱮᱱᱟᱧᱟ᱾ ᱛᱟᱨᱯᱚᱨ ᱟᱯᱮ ᱠᱚ ᱢᱮᱱᱟᱜ ᱯᱮᱭᱟ, ᱱᱚᱣᱟᱛᱮ ᱟᱨᱦᱚᱸ ᱟᱹᱰᱤ ᱠᱩᱥᱤᱧ ᱵᱩᱡᱷᱟᱹᱣ ᱮᱫᱟ᱾ ᱥᱟᱶᱨᱮ ᱢᱮᱱᱟᱜ ᱯᱮᱭᱟ, ᱵᱚᱱ ᱨᱚᱯᱚᱲ ᱫᱟᱲᱮᱭᱟᱜ ᱠᱟᱱᱟ, ᱱᱚᱣᱟᱛᱮ ᱟᱨᱦᱚᱸ ᱵᱮᱥᱤᱧ ᱵᱩᱡᱷᱟᱹᱣ ᱮᱫᱟ᱾ ᱟᱨ ᱱᱚᱣᱟ ᱡᱟᱹᱯᱩᱫ ᱨᱮ ᱟᱞᱮ ᱥᱮᱫ ᱢᱟ ᱟᱹᱰᱤ ᱥᱚᱠᱛᱚ ᱫᱷᱟᱨᱟᱭ ᱡᱟᱹᱯᱩᱫ ᱞᱮᱫᱟ, ᱧᱮᱞ ᱫᱟᱲᱮᱭᱟᱜ ᱠᱟᱱᱟ ᱯᱮ ᱤᱧᱟᱹᱜ ᱛᱟᱭᱱᱚᱢ ᱨᱮ ᱵᱮᱞᱮ ᱦᱩᱲᱩ ᱵᱟᱝ ᱠᱚ ᱤᱨ ᱫᱟᱲᱮ ᱠᱟᱣᱫᱟ᱾ ᱟᱨ ᱱᱚᱣᱟ ᱠᱚᱨᱮ ᱫᱟᱜ ᱦᱚᱞᱟ ᱢᱟ ᱟᱹᱰᱤ ᱥᱚᱠᱛᱚᱭ ᱛᱟᱦᱮᱸ ᱠᱟᱱᱟᱭ, ᱛᱮᱦᱮᱧ ᱫᱚ ᱱᱟᱥᱮ ᱫᱷᱟᱨᱟ ᱠᱟᱹᱴᱤᱡ ᱠᱚᱢ ᱟᱠᱟᱱᱟ᱾ ᱟᱨ ᱵᱷᱟᱹᱭ, ᱪᱮᱫ ᱤᱧ ᱢᱮᱛᱟ ᱵᱚᱱᱟ, ᱠᱮᱢᱮᱨᱟ ᱠᱳᱣᱟᱞᱤᱴᱤ ᱫᱚᱢᱮ ᱵᱟᱝ ᱵᱷᱟᱜᱮ ᱛᱤᱧᱟ, ᱠᱟᱹᱴᱤᱡ ᱮᱰᱡᱟᱥᱴ ᱛᱟᱵᱚᱱ ᱯᱮ᱾ ᱦᱮᱸ, ᱡᱟᱦᱟᱸ ᱞᱮᱠᱟᱱ ᱯᱷᱳᱱ ᱛᱮᱜᱮ ᱠᱟᱹᱴᱤᱡ ᱪᱟᱹᱞᱩ ᱦᱩᱭᱩᱜ ᱠᱟᱱᱟ᱾ ᱟᱨ ᱪᱮᱫ ᱤᱧ ᱢᱮᱱ ᱛᱟᱵᱚᱱᱟ, ᱠᱮᱢᱮᱨᱟ ᱠᱳᱣᱟᱞᱤᱴᱤ ᱛᱮᱫ ᱟᱹᱰᱤ ᱛᱮᱫ ᱜᱮ ᱵᱟᱹᱲᱤᱡ ᱜᱮᱛᱤᱧᱟ ᱦᱟᱸᱜ᱾ ᱟᱹᱲᱤᱥᱟᱹᱧ ᱯᱮ, ᱟᱞᱚᱯᱮ ᱟᱹᱲᱤᱥᱟᱹᱧᱟ ᱵᱷᱟᱹᱭ, ᱪᱮᱥᱴᱟ ᱨᱮ ᱢᱮᱱᱟᱧ ᱛᱟᱵᱚᱱᱟ᱾ ᱦᱟᱯᱮᱱ ᱫᱤᱱ ᱦᱤᱞᱳᱜ ᱵᱷᱟᱜᱮ ᱠᱮᱢᱮᱨᱟ ᱦᱚᱸ, ᱡᱩᱫᱤ ᱟᱯᱮ ᱠᱚᱣᱟᱜ ᱥᱟᱯᱳᱨᱴ ᱛᱟᱦᱮᱱᱟ ᱥᱮ ᱵᱷᱟᱜᱮ ᱠᱮᱢᱮᱨᱟ ᱟᱛᱮᱫ ᱦᱚᱸ ᱦᱟᱸᱜ, ᱪᱮᱫ ᱤᱧ ᱢᱮᱱ ᱛᱟᱵᱚᱱᱟ, ᱠᱮᱢᱮᱨᱟ ᱫᱟᱲᱮᱭᱟᱜ ᱵᱚᱱ, ᱱᱤᱭᱟᱹᱜᱤᱧ ᱢᱮᱱᱟ᱾ ᱥᱩᱫᱤᱯ ᱢᱟᱨᱟᱱᱰᱤ ᱫᱟ, ᱚᱠᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ ᱦᱟᱸᱜ? ᱯᱟᱞᱮ ᱱᱟᱣᱟ ᱜᱮᱭᱟᱢ᱾ ᱟᱨ ᱞᱟᱭᱤᱠ ᱮᱢ ᱛᱟᱵᱚᱱ ᱯᱮ, ᱟᱯᱮᱭᱟᱜ ᱞᱟᱭᱤᱠ ᱦᱚᱸ ᱠᱟᱹᱴᱤᱡ ᱠᱚᱢ ᱧᱩᱨᱩᱜ ᱠᱟᱱ ᱛᱟᱵᱚᱱᱟ, ᱠᱟᱹᱴᱤᱡ ᱞᱟᱭᱤᱠ ᱛᱟᱵᱚᱱ ᱯᱮ, ᱵᱷᱟᱜᱮ ᱵᱩᱡᱷᱟᱹᱜᱼᱟ ᱧᱮᱞ ᱡᱚᱝ ᱨᱮᱦᱚᱸ᱾ ᱥᱩᱫᱤᱯ ᱢᱟᱨᱟᱱᱰᱤ, ᱮᱱᱤ ᱴᱟᱭᱤᱢ ᱯᱷᱩᱞ ᱥᱟᱯᱳᱨᱴ ᱫᱟᱫᱟ᱾ ᱦᱮᱸ, ᱱᱚᱝᱠᱟ ᱜᱮ ᱥᱟᱯᱳᱨᱴ ᱮᱢᱟ ᱞᱮᱯᱮ, ᱡᱟᱦᱟᱸ ᱫᱚ ᱟᱞᱮ ᱫᱚ ᱮᱠᱫᱚᱢ ᱦᱩᱰᱤᱧ ᱦᱩᱰᱤᱧ ᱦᱩᱰᱤᱧ, ᱢᱟᱱᱮ ᱱᱚᱣᱟ ᱥᱚᱢᱵᱚᱱᱫᱷᱮ ᱦᱚᱭᱛᱳ ᱵᱷᱤᱰᱤᱭᱳ ᱴᱷᱤᱠ ᱥᱟᱺᱦᱤᱡ ᱵᱟᱞᱮ ᱮᱢ ᱫᱟᱲᱮᱭᱟᱯᱮᱭᱟ, ᱠᱳᱣᱟᱞᱤᱴᱤ ᱫᱚᱢᱮ ᱵᱟᱝ ᱵᱷᱟᱜᱮ ᱛᱟᱞᱮᱭᱟ᱾ ᱪᱮᱥᱴᱟ ᱨᱮ ᱢᱮᱱᱟᱜ ᱞᱮᱭᱟ, ᱱᱤᱭᱟᱹ ᱪᱮᱥᱴᱟ ᱴᱩᱠᱩᱱ ᱟᱞᱮ ᱜᱚᱲᱚ ᱮᱢᱟ ᱞᱮᱯᱮ ᱡᱮ ᱪᱮᱥᱴᱟ ᱠᱟᱫᱟᱞᱮ᱾ ᱴᱷᱤᱠ ᱜᱮᱢ ᱧᱮᱞᱚᱜ ᱠᱟᱱᱟ ᱫᱟᱫᱟ᱾ ᱴᱷᱤᱠ ᱜᱮᱭᱟ ᱢᱚᱴᱟᱢᱩᱴᱤ, ᱛᱟᱨ ᱢᱚᱫᱽᱫᱷᱮ ᱫᱚᱢᱮ ᱫᱚ ᱵᱟᱝ ᱵᱷᱟᱜᱮ ᱛᱟᱵᱚᱱᱟ ᱠᱮᱢᱨᱟ ᱟᱨᱠᱤ᱾ ᱡᱟᱭᱦᱳᱠ, ᱟᱹᱰᱤ ᱠᱚᱥᱴᱚ ᱫᱷᱟᱨᱟ ᱛᱮᱵᱚᱱ ᱪᱟᱹᱞᱩ ᱤᱫᱤᱭᱮᱫᱟ᱾ ᱵᱟᱲᱟᱭ ᱜᱮᱭᱟᱵᱚᱱ ᱛᱚ ᱟᱵᱚ ᱥᱟᱱᱛᱟᱲ ᱫᱚ ᱫᱚᱢᱮ ᱦᱟᱸᱜ, ᱪᱮᱫ ᱤᱧ ᱢᱮᱱ ᱛᱟᱵᱚᱱᱟ, ᱫᱚᱢᱮ ᱦᱟᱸᱜ ᱴᱟᱠᱟ ᱯᱚᱭᱥᱟ ᱵᱟᱞᱟ ᱦᱚᱲ ᱫᱚ ᱵᱟᱝ ᱠᱟᱱᱟ ᱵᱚᱱ᱾ ᱟᱨ ᱡᱮ ᱢᱤᱫ ᱫᱷᱟᱣ ᱛᱮ ᱵᱷᱟᱜᱮ ᱯᱷᱳᱱᱮᱢ ᱠᱤᱨᱤᱧᱟ, ᱚᱲᱟᱜ ᱨᱮᱦᱚᱸ ᱫᱚᱢᱮ ᱡᱳᱨ ᱦᱟᱸᱜ ᱠᱚ ᱮᱜᱮᱨ ᱵᱚᱱᱟ ᱡᱮ ᱵᱷᱟᱜᱮ ᱯᱷᱳᱱᱮᱢ ᱠᱤᱨᱤᱧ ᱫᱟᱲᱮᱭᱟᱜᱼᱟ, ᱟᱵᱚ ᱴᱷᱮᱱ ᱫᱚ 10-15 ᱦᱟᱡᱟᱨ ᱴᱟᱠᱟ ᱜᱮ ᱵᱤᱥᱟᱞ ᱴᱟᱠᱟ ᱠᱟᱱᱟ᱾ ᱱᱚᱣᱟ ᱫᱚ ᱡᱟᱦᱟᱸᱭ ᱟᱹᱛᱩ ᱫᱤᱥᱚᱢ ᱠᱚᱨᱮ ᱵᱚᱱ ᱛᱟᱦᱮᱱᱟ, ᱩᱱᱠᱩ ᱢᱟᱵᱚᱱ ᱵᱟᱲᱟᱭ ᱫᱟᱲᱮᱭᱟᱜᱼᱟ᱾ ᱟᱨ ᱚᱱᱟ ᱠᱷᱟᱹᱛᱤᱨ ᱠᱟᱹᱴᱤᱡ ᱮᱰᱡᱟᱥᱴ ᱠᱟᱛᱮ ᱧᱮᱞ ᱛᱟᱵᱚᱱ ᱯᱮ᱾ ᱯᱤᱱᱴᱩ ᱢᱟᱱᱰᱩ, ᱦᱮᱸ, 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 ᱱᱚᱣᱟ ᱢᱟ ᱥᱟᱹᱨᱤ ᱠᱟᱛᱷᱟ ᱠᱟᱱᱟ᱾ ᱟᱨ ᱥᱩᱫᱤᱯ ᱢᱟᱨᱟᱱᱰᱤ, ᱚᱠᱟ ᱫᱤᱥᱚᱢ ᱠᱷᱚᱱᱟᱜ ᱮᱢ ᱡᱚᱲᱟᱣ ᱞᱮᱱ ᱛᱟᱵᱚᱱᱟ, ᱡᱚᱲᱟᱣ ᱟᱠᱟᱱ ᱛᱟᱵᱚᱱᱟ, ᱠᱟᱹᱴᱤᱡ ᱵᱟᱲᱟᱭ ᱦᱚᱪᱚ ᱵᱚᱱ ᱢᱮ᱾ ᱟᱵᱚ ᱱᱚᱰᱮ ᱛᱤᱱᱟᱹᱜ ᱜᱟᱱ ᱠᱚ ᱧᱮᱞ ᱮᱫᱟ, ᱱᱩᱠᱩ ᱦᱚᱸ ᱯᱟᱞᱮ ᱠᱚ ᱵᱟᱲᱟᱭ ᱫᱟᱲᱮᱭᱟᱜᱼᱟ᱾ ᱟᱨ ᱱᱚᱝᱠᱟ ᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱱᱟᱜ ᱯᱮ ᱡᱚᱲᱟᱣ ᱟᱠᱟᱱ ᱛᱟᱵᱚᱱᱟ, ᱵᱟᱲᱟᱭ ᱦᱚᱪᱚ ᱵᱚᱱ ᱯᱮ᱾ ᱟᱨ ᱱᱚᱰᱮ ᱞᱟᱭᱤᱵᱷ ᱨᱮ ᱛᱤᱱᱟᱹᱜ ᱜᱟᱱ ᱠᱚ ᱧᱮᱞᱮᱫ ᱛᱟᱵᱚᱱᱟ, ᱱᱩᱠᱩ ᱦᱚᱸᱠᱚ ᱵᱟᱲᱟᱭ ᱫᱟᱲᱮᱭᱟᱜᱼᱟ᱾ ᱟᱨ ᱡᱟᱹᱯᱩᱫ ᱨᱮ ᱟᱞᱮ ᱱᱚᱛᱮ ᱢᱟ ᱠᱚᱴᱷᱤᱱ ᱥᱚᱠᱛᱚ ᱫᱷᱟᱨᱟ ᱜᱮ ᱡᱟᱹᱯᱩᱫ ᱞᱮᱫᱟᱭ, ᱟᱹᱰᱤ ᱥᱚᱠᱛᱚ ᱥᱟᱺᱦᱤᱡ ᱜᱮ ᱫᱟᱜ ᱦᱮᱡ ᱞᱮᱱᱟ᱾ ᱢᱤᱫ ᱫᱤᱱ ᱢᱟ ᱩᱰᱩᱠ ᱜᱮ ᱵᱟᱝ ᱞᱮ ᱩᱰᱩᱠ ᱫᱟᱲᱮᱭᱟᱫᱟ᱾ ᱡᱟᱭᱦᱳᱠ, ᱢᱤᱫᱴᱟᱝ ᱥᱩᱵᱤᱫᱷᱟ ᱞᱮ ᱧᱟᱢ ᱞᱮᱫᱟ, ᱟᱹᱰᱤ ᱯᱟᱨᱯᱷᱮᱠᱴ ᱥᱟᱺᱦᱤᱡ ᱠᱟᱨᱮᱱᱴ ᱢᱟᱱᱮ ᱵᱟᱝ ᱮ ᱫᱟᱹᱲ ᱟᱠᱟᱫᱟᱭ, ᱥᱟᱨᱟ ᱫᱤᱱ ᱫᱷᱩᱨᱤᱭᱟᱹ ᱜᱮ ᱛᱟᱦᱮᱸ ᱠᱟᱱᱟᱭ᱾ ᱯᱷᱩᱞᱠᱩᱥᱢᱟ ᱥᱮᱫ ᱠᱷᱚᱱ ᱫᱟᱫᱟ᱾ ᱟᱪᱪᱷᱟ, ᱯᱷᱩᱞᱠᱩᱥᱢᱟ, ᱟᱹᱰᱤ ᱱᱟᱯᱟᱭ᱾ ᱱᱚᱣᱟ ᱫᱚᱧ ᱟᱸᱡᱚᱢ ᱵᱟᱲᱟ ᱟᱠᱟᱫ ᱜᱮᱭᱟ, ᱥᱩᱨ ᱥᱩᱯᱩᱨ ᱜᱮᱭᱟ ᱵᱚ ᱯᱟᱞᱮ, ᱳᱭᱮᱥᱴ ᱵᱮᱝᱜᱚᱞ ᱨᱮᱜᱮ ᱧᱩᱨᱦᱩᱜ ᱠᱟᱱᱟ ᱦᱟᱸᱜ, ᱤᱧ ᱢᱚᱱᱮᱭᱮᱫ ᱞᱮᱠᱟᱧ ᱢᱚᱱᱮᱭᱮᱫᱟ ᱯᱷᱩᱞᱠᱩᱥᱢᱟ ᱫᱚ᱾ ᱟᱫᱚ ᱱᱤᱝᱠᱟᱹ ᱱᱤᱝᱠᱟ ᱨᱮᱦᱚᱸ ᱱᱟᱯᱟᱭ ᱜᱮᱭᱟ᱾ ᱢᱚᱠᱨᱟ ᱫᱟᱫᱟᱭ ᱞᱟᱹᱭᱮᱫ ᱛᱟᱵᱚᱱᱟ, ᱱᱤᱝᱠᱟᱹ ᱨᱮᱦᱚᱸ ᱱᱟᱯᱟᱭ ᱜᱮᱭᱟ᱾ ᱴᱷᱤᱠ ᱜᱮᱭᱟ, ᱱᱤᱝᱠᱟᱹ ᱠᱷᱟᱱ ᱜᱮ ᱡᱟᱭᱦᱳᱠ, ᱡᱟᱦᱟᱸ ᱞᱮᱠᱟ ᱠᱟᱛᱮᱫ ᱵᱚ ᱟᱹᱰᱤ ᱠᱚᱥᱴᱚ ᱛᱟᱞᱟ ᱠᱷᱚᱱᱟᱜ ᱜᱮᱵᱚ ᱵᱮᱱᱟᱣ ᱤᱫᱤᱭᱟ᱾ ᱯᱤᱱᱴᱩ ᱢᱟᱱᱰᱤ, ᱴᱷᱤᱠ ᱦᱮ ᱫᱟᱫᱟ, ᱛᱚ ᱦᱟᱢ ᱵᱷᱤ ᱟᱵᱷᱤ ᱵᱷᱤᱰᱤᱭᱳ ᱪᱷᱳᱲ ᱫᱮᱝᱜᱮ ᱣᱟᱞᱟ ᱦᱟᱢ, ᱤᱥᱞᱤᱭᱮ ᱛᱷᱳᱲᱟ ᱴᱟᱭᱤᱢ ᱱᱟᱦᱤ ᱢᱤᱞ ᱨᱟᱦᱟ ᱦᱮ, ᱴᱷᱤᱠ ᱦᱮ, ᱛᱚᱵ ᱚᱨ ᱢᱤᱞᱮᱝᱜᱮ᱾ ᱴᱷᱤᱠ ᱜᱮᱭᱟ, ᱴᱷᱤᱠ ᱜᱮᱭᱟ, ᱯᱤᱱᱴᱩ ᱵᱷᱟᱭᱭᱟ, ᱴᱷᱤᱠ ᱦᱮ, ᱴᱷᱤᱠ ᱦᱮ, ᱟᱨᱦᱚᱸ ᱧᱟᱯᱟᱢ ᱦᱩᱭᱩᱜ ᱜᱮᱭᱟ᱾ ᱟᱨ ᱠᱟᱹᱢᱤ ᱠᱚ ᱛᱟᱦᱮᱱ ᱛᱟᱵᱚᱱ ᱠᱷᱟᱱ ᱚᱱᱠᱟ ᱜᱮ ᱠᱟᱹᱢᱤ ᱤᱫᱤᱭᱟᱵᱚᱱ᱾ ᱟᱨ ᱱᱚᱣᱟ ᱛᱟᱞᱟ ᱠᱷᱚᱱᱟᱜ ᱜᱮ ᱡᱚᱛᱚᱴᱟ ᱥᱚᱢᱚᱭ ᱵᱚᱱ ᱧᱟᱢᱟ, ᱡᱚᱛᱚ ᱦᱚᱲᱟᱜ ᱨᱮᱜᱮ ᱵᱚ ᱡᱚᱲᱟᱜᱼᱟ᱾ ᱟᱞᱮ ᱠᱚᱣᱟᱜ ᱨᱮᱦᱚᱸ ᱡᱚᱲᱟᱜ ᱯᱮ, ᱟᱯᱮ ᱠᱚᱣᱟᱜ ᱨᱮᱦᱚᱸ ᱞᱮ ᱡᱚᱲᱟᱜᱼᱟ᱾ ᱤᱧ ᱫᱚ ᱩᱲᱤᱥᱥᱟ ᱢᱚᱭᱩᱨᱵᱷᱚᱸᱡᱽ ᱠᱷᱚᱱᱟᱜ ᱫᱟᱫᱟ᱾ ᱦᱮᱸ, ᱤᱧ ᱫᱩᱧ ᱵᱟᱲᱟᱭ ᱠᱟᱫᱟ ᱦᱟᱸᱜ, ᱢᱚᱠᱨᱟ ᱫᱟᱫᱟ ᱫᱚ ᱩᱲᱤᱥᱥᱟ ᱠᱷᱚᱱᱟᱜ ᱜᱮ ᱡᱚᱲᱟᱣ ᱠᱟᱱ ᱛᱟᱵᱚᱱᱟᱭ᱾ ᱪᱮᱫᱟᱜ, ᱠᱤᱪᱷᱩ ᱠᱤᱪᱷᱩ ᱫᱩᱧ ᱩᱭᱦᱟᱹᱨ ᱫᱚᱦᱚ ᱠᱚᱛᱟ ᱵᱚᱱ ᱜᱮᱭᱟ, ᱛᱟᱨᱮ ᱢᱚᱫᱽᱫᱷᱮ ᱠᱟᱹᱴᱤᱡ ᱡᱩᱫᱤᱧ ᱦᱤᱲᱤᱧ ᱮᱢᱟᱱ ᱯᱮ ᱢᱟ ᱩᱭᱦᱟᱹᱨᱟᱹᱧ ᱛᱟᱵᱚᱱ ᱯᱮ ᱦᱟᱸᱜ᱾ ᱱᱩᱭ ᱫᱩᱧ ᱵᱟᱲᱟᱭ ᱠᱟᱫᱮᱭᱟ, ᱠᱟᱨᱚᱱ ᱩᱲᱤᱥᱥᱟ ᱠᱷᱚᱱᱟᱜ ᱫᱚ ᱦᱟᱸᱜ ᱯᱷᱟᱥᱴ ᱴᱟᱭᱤᱢ ᱫᱚ ᱵᱟᱝ, ᱟᱹᱰᱤ ᱜᱟᱱ ᱜᱮᱠᱚ ᱡᱚᱲᱟᱣ ᱟᱠᱟᱱ ᱛᱟᱵᱚᱱᱟ᱾ ᱟᱨᱚ ᱱᱩᱭ ᱫᱚ ᱠᱟᱹᱴᱤᱡ ᱤᱧ ᱩᱭᱦᱟᱹᱨ ᱫᱚᱦᱚ ᱟᱠᱟᱫ ᱛᱟᱵᱚᱱᱟ, ᱵᱷᱤᱰᱤᱭᱳ ᱠᱚ ᱟᱹᱰᱤ ᱱᱟᱯᱟᱭ ᱱᱟᱯᱟᱭ ᱦᱚᱸᱭ ᱟᱲᱟᱜ ᱛᱟᱵᱚᱱᱟ᱾ ᱟᱨ ᱚᱠᱚᱭ ᱠᱚᱣᱟᱜ ᱤᱭᱩᱴᱩᱵᱽ ᱨᱮ ᱪᱮᱱᱮᱞ ᱠᱚ ᱢᱮᱱᱟᱜ ᱛᱟᱯᱮ ᱠᱷᱟᱱ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱦᱚᱸ ᱪᱮᱱᱮᱞ ᱠᱚᱦᱚᱸ ᱥᱟᱯᱳᱨᱴ ᱦᱩᱭᱩᱜᱼᱟ, ᱥᱟᱵᱥᱠᱨᱟᱭᱤᱵᱽ ᱦᱩᱭᱩᱜᱼᱟ, ᱵᱷᱤᱰᱤᱭᱳ ᱠᱚᱦᱚᱸ ᱧᱮᱞ ᱦᱩᱭᱩᱜᱼᱟ᱾ ᱱᱚᱝᱠᱟ ᱠᱟᱛᱮ ᱦᱟᱸᱜ ᱟᱵᱚ ᱦᱩᱰᱤᱧ ᱦᱩᱰᱤᱧ ᱡᱟᱦᱟᱸᱭ ᱤᱭᱩᱴᱩᱵᱟᱨ ᱠᱚ ᱢᱮᱱᱟᱜ ᱵᱚᱱᱟ, ᱱᱚᱝᱠᱟ ᱠᱟᱛᱮ ᱵᱚ ᱞᱟᱦᱟ ᱤᱫᱤ ᱞᱮᱱᱠᱷᱟᱱ ᱢᱤᱫᱴᱟᱝ ᱵᱷᱟᱜᱮᱜᱼᱟ ᱟᱨᱠᱤ᱾ ᱮᱴᱟᱜ ᱡᱟᱹᱛ ᱢᱟ ᱵᱟᱠᱚ ᱧᱮᱞ ᱛᱟᱵᱚᱱ ᱜᱮᱭᱟ, ᱟᱵᱚᱱᱟᱜ ᱨᱚᱲ ᱵᱟᱠᱚ ᱵᱩᱡᱷᱟᱹᱣ ᱫᱟᱲᱮᱭᱟᱜᱼᱟ᱾ ᱛᱮᱦᱮᱧ ᱥᱮᱛᱟᱜ ᱨᱮ ᱦᱟᱸᱜ ᱤᱧ ᱞᱟᱹᱭ ᱞᱮᱫ ᱛᱟᱵᱚᱱᱟ, ᱱᱚᱝᱠᱟᱱ ᱫᱤᱥᱚᱢ ᱨᱮ ᱪᱟᱞᱟᱣ ᱠᱟᱱᱟ, ᱩᱱᱤ ᱢᱟ ᱤᱧ ᱵᱩᱡᱷᱟᱹᱣ ᱜᱮ ᱵᱟᱹᱧ ᱵᱩᱡᱷᱟᱹᱣ ᱦᱚᱪᱚ ᱫᱟᱲᱮᱭᱟᱭ ᱠᱟᱱᱟ᱾ ᱢᱟᱱᱮ ᱨᱚᱲ ᱫᱟᱭ, ᱟᱡ ᱤᱝᱞᱤᱥ ᱛᱮᱜᱮ ᱠᱚᱢᱮᱱᱴ ᱫᱟᱭ, ᱯᱤᱭᱳᱨ ᱤᱝᱞᱤᱥ ᱛᱮᱜᱮ ᱠᱚᱢᱮᱱᱴ ᱫᱟᱭ᱾ ᱟᱭᱟᱜ ᱫᱚᱧ ᱵᱩᱡᱽ ᱫᱟ ᱡᱮ ᱱᱚᱣᱟ ᱱᱚᱣᱟ ᱠᱚᱭ ᱞᱟᱹᱭ ᱫᱟᱭ, ᱛᱚ ᱟᱹᱰᱤ ᱜᱷᱟᱹᱲᱤᱡ ᱜᱮ ᱛᱟᱦᱮᱸ ᱠᱟᱱᱟᱭ᱾ ᱱᱚᱝᱠᱟ ᱦᱩᱭᱩᱜ ᱜᱮᱭᱟ ᱟᱨᱠᱤ᱾ ᱟᱹᱰᱤᱜᱟᱱ ᱦᱚᱲ ᱠᱚ ᱦᱤᱡᱩᱜ ᱜᱮᱭᱟ ᱞᱟᱭᱤᱵᱷ ᱨᱮᱫᱚ, ᱢᱟᱱᱮ ᱵᱟᱭᱨᱮ ᱠᱷᱚᱱᱟᱜ ᱦᱚᱸᱠᱚ ᱡᱚᱲᱟᱜ ᱜᱮᱭᱟ ᱠᱚ, ᱵᱟᱭᱨᱮ ᱫᱤᱥᱚᱢ ᱠᱷᱚᱱᱟᱜ ᱦᱚᱸ᱾ ᱤᱧ ᱫᱚ ᱩᱲᱤᱥᱥᱟ, ᱦᱮᱸ ᱴᱷᱤᱠ ᱜᱮᱭᱟ, ᱩᱲᱤᱥᱥᱟ ᱠᱷᱚᱱᱟᱜ ᱠᱟᱱ ᱛᱟᱵᱚᱱᱟᱭ ᱢᱚᱠᱨᱟ ᱫᱟ ᱫᱚ᱾ ᱱᱩᱭᱟᱜ ᱵᱷᱤᱰᱤᱭᱳ ᱠᱚᱦᱚᱸ ᱟᱹᱰᱤ ᱞᱮ ᱧᱮᱞ ᱜᱮᱭᱟ, ᱟᱹᱰᱤ ᱞᱮ ᱠᱩᱥᱤᱭᱟᱜ ᱜᱮᱭᱟ, ᱟᱨ ᱟᱹᱰᱤ ᱠᱷᱩᱵ ᱵᱷᱟᱜᱮ ᱵᱩᱡᱷᱟᱹᱜ ᱛᱟᱭ ᱜᱮᱭᱟ᱾ दादा, एक बात बोलना चाहती हैं हम, 3000 सब्सक्राइब होने वाला है। ओ my God, मिलेंगे तो मिलेंगे, केक के साथ में ब्लॉग वीडियो बनाऊंगे साथ में। ᱴᱷᱤᱠ ᱦᱮ, ᱟᱭᱢᱟ ᱥᱟᱨᱦᱟᱣ᱾ ᱱᱩᱱᱟᱹᱜ ᱜᱟᱱ 3 ᱞᱟᱠᱷ ᱠᱚ ᱥᱮᱴᱮᱨᱚᱜ ᱠᱟᱱᱟ, ᱟᱹᱰᱤ ᱟᱭᱢᱟ ᱥᱟᱨᱦᱟᱣ᱾ ᱟᱨ ᱟᱹᱰᱤ ᱫᱨᱩᱛᱚ ᱜᱚᱛᱤᱛᱮ, ᱱᱩᱱᱟᱹᱜ ᱫᱨᱩᱛᱚ ᱜᱚᱛᱤᱛᱮ ᱪᱟᱞᱟᱣ ᱠᱟᱱᱟ ᱥᱮ, ᱥᱟᱹᱨᱤᱜᱮ ᱢᱤᱫᱴᱟᱝ ᱟᱹᱰᱤ ᱫᱨᱩᱛᱚ ᱜᱚᱛᱤᱛᱮ᱾ ᱱᱩᱭ ᱥᱟᱶ ᱫᱚ, ᱯᱤᱱᱴᱩ ᱢᱟᱨᱟᱱᱰᱤ ᱥᱟᱶ ᱫᱚ ᱟᱹᱰᱤ ᱫᱤᱱ ᱠᱷᱚᱱᱟᱜ ᱜᱮ ᱟᱵᱚᱱᱟᱜ ᱫᱚ ᱧᱟᱯᱟᱢ ᱨᱚᱯᱚᱲ ᱦᱩᱭ ᱟᱠᱟᱱᱟ᱾ ᱟᱨ ᱟᱹᱰᱤ ᱯᱷᱟᱥᱴ ᱞᱟᱭᱤᱵᱷ ᱨᱮᱜᱮ ᱵᱟᱹᱲᱛᱤ ᱨᱚᱯᱚᱲ ᱠᱷᱚᱱᱟᱜ ᱛᱮ ᱯᱷᱳᱱ ᱱᱟᱢᱵᱟᱨ ᱠᱚ ᱮᱯᱮᱢ ᱪᱟᱯᱟᱞ ᱦᱩᱭ ᱟᱠᱟᱱᱟ᱾ ᱛᱚ ᱧᱮᱞ ᱧᱮᱞ ᱛᱮ ᱟᱹᱰᱤᱴᱟ, ᱢᱟᱱᱮ ᱚᱠᱚᱭᱟᱜ ᱱᱚᱥᱤᱵ ᱨᱮ ᱪᱮᱫᱠᱟ ᱛᱟᱦᱮᱱᱟ ᱵᱟᱵᱚ ᱞᱟᱹᱭ ᱫᱟᱲᱮᱭᱟᱜᱼᱟ᱾ ᱛᱚ ᱛᱟᱨᱮ ᱢᱚᱫᱽᱫᱷᱮ ᱡᱷᱚᱛᱚ ᱠᱚᱛᱮ ᱵᱚ ᱥᱟᱯᱳᱨᱴᱮᱭᱟ ᱟᱨᱦᱚᱸ, ᱟᱨ ᱟᱨᱦᱚᱸ ᱞᱟᱦᱟ ᱥᱮᱫ ᱡᱮᱢᱚᱱ 3 ᱞᱟᱠᱷ ᱠᱷᱚᱱᱟᱜ ᱟᱨᱦᱚᱸ ᱰᱷᱮᱨ ᱡᱮᱢᱚᱱ ᱥᱟᱵᱥᱠᱨᱟᱭᱵᱟᱨ ᱠᱚ ᱦᱩᱭᱩᱜ ᱢᱟ, ᱟᱨᱦᱚᱸ ᱚᱠᱚᱭ ᱠᱚᱣᱟᱜ ᱪᱮᱱᱮᱞ ᱠᱚ ᱢᱮᱱᱟᱜ ᱛᱟᱠᱚᱣᱟ ᱩᱱᱠᱩ ᱠᱚᱦᱚᱸ ᱵᱚ ᱥᱟᱯᱳᱨᱴ ᱠᱚᱣᱟ, ᱵᱟᱹᱲᱛᱤ ᱠᱷᱚᱱ ᱵᱟᱹᱲᱛᱤ ᱡᱮᱢᱚᱱ ᱱᱚᱝᱠᱟ ᱜᱮᱵᱚ ᱥᱟᱯᱳᱨᱴ ᱠᱟᱛᱮ ᱵᱚ ᱞᱟᱦᱟ ᱤᱫᱤᱜ ᱢᱟ᱾ ᱛᱚ ᱯᱤᱱᱴᱩ ᱢᱟᱱᱰᱤᱭᱟᱜ ᱫᱨᱩᱛᱚ ᱛᱮᱠᱚ ᱞᱟᱦᱟ ᱤᱫᱤ ᱠᱟᱱᱟ ᱥᱮ, ᱟᱫᱚ ᱥᱚᱨᱴ ᱯᱷᱤᱴ ᱨᱮᱭᱟᱜ ᱵᱷᱤᱰᱤᱭᱳ ᱠᱟᱱ ᱛᱟᱭᱟ, ᱟᱹᱰᱤ ᱱᱟᱯᱟᱭ ᱱᱟᱯᱟᱭ ᱵᱷᱤᱰᱤᱭᱳ ᱟᱨ ᱟᱹᱰᱤ ᱠᱷᱟᱹᱴᱟᱹᱞᱤ ᱠᱟᱛᱮ ᱮ ᱵᱮᱱᱟᱣᱟᱭ, ᱟᱹᱰᱤ ᱠᱷᱟᱹᱴᱟᱹᱞᱤ ᱠᱟᱛᱮ, ᱱᱩᱱᱟᱹᱜ ᱠᱷᱟᱹᱴᱟᱹᱞᱤ ᱠᱟᱛᱮ ᱵᱷᱟᱹᱭ, ᱤᱧ ᱛᱚᱧ ᱧᱮᱞ ᱵᱟᱲᱟ ᱟᱠᱟᱫ ᱛᱟᱭᱟ, ᱱᱩᱱᱟᱹᱜ ᱠᱷᱟᱹᱴᱟᱹᱞᱤ ᱠᱟᱛᱮ ᱥᱟᱹᱨᱤᱜᱮ ᱢᱤᱫᱴᱟᱝ ᱢᱮᱦᱱᱚᱛ ᱫᱚ ᱢᱮᱦᱱᱚᱛ ᱞᱮᱠᱟᱜᱮ ᱠᱚᱨᱟᱣ ᱞᱮᱠᱷᱟᱱ ᱠᱤᱪᱷᱩ ᱢᱩᱞᱞᱚ ᱛᱟᱦᱮᱱᱟ᱾ ᱟᱨ ᱥᱚᱨᱴ ᱯᱷᱤᱴ ᱨᱮᱱᱟᱜ ᱵᱷᱤᱰᱤᱭᱳ ᱡᱩᱫᱤ ᱢᱮᱦᱱᱚᱛ ᱵᱟᱝ ᱛᱟᱦᱮᱱᱟ ᱥᱮ, ᱥᱟᱹᱨᱤᱜᱮ ᱮᱠᱫᱚᱢ ᱵᱟᱭ ᱪᱟᱞᱟᱣ ᱞᱟᱹᱜᱤᱫᱚᱜᱼᱟᱭ᱾ ᱟᱨ ᱟᱞᱮ ᱢᱟ ᱮᱢᱱᱤ ᱱᱚᱨᱢᱮᱞ ᱡᱟᱦᱟᱸ ᱚᱵᱚᱥᱛᱟ ᱨᱮᱜᱮ ᱱᱚᱝᱠᱟ ᱜᱮᱞᱮ ᱥᱩᱴ ᱛᱮ, ᱡᱟᱭᱦᱳᱠ, ᱪᱟᱞᱟᱜ ᱠᱟᱱ ᱛᱟᱵᱚᱱᱟ, ᱟᱯᱮ ᱠᱚᱯᱮ ᱠᱩᱥᱤᱭᱟᱜ ᱠᱟᱱᱟ ᱱᱚᱣᱟ ᱛᱟᱞᱟ ᱠᱷᱚᱱᱟᱜ, ᱴᱷᱤᱠ ᱜᱮᱭᱟ, ᱪᱚᱞᱚ, ᱴᱷᱤᱠ ᱜᱮᱭᱟ᱾ ᱢᱚᱠᱨᱟ ᱫᱟᱫᱟ, ᱤᱧ ᱪᱤᱱᱦᱟᱹᱣ ᱵᱟᱠᱷᱨᱟ ᱟᱹᱰᱤ ᱟᱹᱰᱤ ᱥᱟᱨᱦᱟᱣ ᱜᱮ ᱫᱟᱫᱟ᱾ ᱦᱮᱸ, ᱦᱮᱸ, ᱵᱟᱝ, ᱠᱚᱛᱚ ᱜᱩᱞᱟᱹ ᱵᱟᱹᱧ ᱞᱟᱹᱭ ᱠᱮᱫ ᱛᱟᱵᱚᱱᱟ, ᱠᱚᱛᱚ ᱜᱩᱞᱟᱹ ᱦᱚᱲ ᱥᱟᱝ ᱫᱚ ᱮᱛᱚ ᱢᱤᱫᱴᱟᱝ ᱵᱷᱤᱰᱤᱭᱳ ᱠᱚ ᱮᱱᱤ ᱴᱟᱭᱤᱢ ᱧᱮᱞ ᱵᱟᱲᱟ ᱦᱩᱭᱩᱜ ᱜᱮᱭᱟ, ᱠᱚᱢᱮᱱᱴ ᱠᱚᱦᱚᱸ ᱠᱚᱢᱮᱱᱴ ᱟᱠᱚ ᱦᱩᱭᱩᱜ ᱜᱮᱭᱟ᱾ ᱥᱚᱢᱚᱭ ᱧᱟᱢ ᱞᱮᱠᱷᱟᱱ ᱜᱮ ᱵᱷᱤᱰᱤᱭᱳ ᱦᱮᱡ ᱟᱠᱟᱱ ᱥᱮ ᱤᱧ ᱫᱩᱧ ᱪᱟᱹᱭᱟ ᱛᱤᱱᱟᱹᱜ ᱜᱟᱱ ᱤᱧ ᱴᱷᱮᱱ ᱡᱚᱛᱚ ᱜᱩᱞᱟᱹ ᱥᱟᱵᱥᱠᱨᱟᱭᱵᱟᱨ ᱢᱮᱱᱟᱜ ᱠᱚᱣᱟ, ᱤᱧ ᱡᱟᱦᱟᱸᱧ ᱥᱟᱵᱥᱠᱨᱟᱭᱵᱟᱨ ᱟᱠᱟᱫ ᱠᱚᱣᱟ, ᱩᱱᱠᱩ ᱫᱚ ᱤᱧ ᱴᱷᱮᱱ ᱯᱷᱟᱥᱴ ᱤᱭᱟᱹ ᱦᱮᱡ ᱞᱮᱱᱠᱷᱟᱱ ᱜᱮ ᱱᱳᱴᱤᱯᱷᱤᱠᱮᱥᱚᱱ ᱵᱚᱞᱚ ᱟᱠᱟᱱ ᱥᱮ ᱧᱮᱞ ᱣᱟᱪ ᱯᱩᱨᱟᱹᱣ ᱛᱟᱠᱚᱣᱟᱹᱧ, ᱯᱞᱟᱥ ᱢᱤᱫᱴᱟᱝ ᱠᱟᱛᱮᱧ ᱠᱚᱢᱮᱱᱴ ᱟᱠᱚ ᱜᱮᱭᱟ᱾ ᱱᱟᱭᱤᱥ ᱨᱮᱦᱚᱸ ᱟᱹᱰᱤ ᱱᱟᱯᱟᱭ ᱢᱚᱡᱽ, ᱱᱚᱝᱠᱟ ᱠᱟᱛᱮ ᱨᱮᱦᱚᱸ ᱢᱤᱫᱴᱟᱝ ᱠᱟᱛᱮ ᱤᱧ ᱠᱚᱢᱮᱱᱴ ᱵᱟᱲᱟ ᱠᱚᱣᱟ ᱥᱚᱢᱚᱭ ᱛᱟᱦᱮᱸ ᱞᱮᱱᱠᱷᱟᱱ᱾ ᱟᱨ ᱵᱤᱡᱤ ᱢᱚᱫᱽᱫᱷᱮ ᱨᱮ ᱛᱟᱦᱮᱸ ᱞᱮᱱᱠᱷᱟᱱ ᱜᱮ ᱦᱚᱭᱛᱳ ᱵᱟᱭ ᱦᱩᱭᱩᱜᱼᱟ, ᱟᱨᱦᱚᱸ ᱚᱱᱟ ᱫᱚ ᱦᱟᱸᱜ ᱫᱮᱨᱤ ᱠᱟᱛᱮ ᱨᱮᱦᱚᱸ ᱚᱱᱟ ᱠᱟᱹᱢᱤ ᱫᱚᱧ ᱠᱚᱨᱟᱣ ᱜᱮᱭᱟ᱾ ᱪᱮᱫᱟᱜ ᱥᱮ ᱱᱚᱣᱟ ᱜᱮ ᱢᱤᱫᱴᱟᱝ ᱥᱟᱯᱳᱨᱴ ᱫᱚ ᱢᱚᱪᱟᱛᱮ ᱞᱟᱹᱭ ᱞᱮᱠᱷᱟᱱ ᱛᱚ ᱵᱟᱭ ᱦᱩᱭᱩᱜᱼᱟ, ᱠᱟᱹᱢᱤ ᱦᱚᱸᱛᱚ ᱠᱟᱹᱢᱤ ᱤᱫᱤ ᱦᱩᱭᱩᱜᱼᱟ᱾ ᱡᱮ ᱥᱟᱯᱳᱨᱴ ᱞᱟᱹᱭ ᱠᱤᱫᱟᱹᱧ ᱢᱮᱱᱛᱮ ᱟᱫᱚ ᱵᱟᱝ, ᱚᱱᱠᱟ ᱫᱚ ᱵᱟᱝ, ᱯᱩᱨᱟᱹ ᱣᱟᱪ ᱴᱟᱜ ᱤᱧ ᱠᱚᱨᱟᱣ ᱜᱮᱭᱟ᱾ ᱡᱟᱦᱟᱱ ᱵᱷᱤᱰᱤᱭᱳ ᱜᱮ ᱦᱩᱭᱩᱜ, ᱞᱚᱝ ᱵᱷᱤᱰᱤᱭᱳ ᱦᱩᱭᱩᱜ, ᱯᱷᱩᱞ ᱵᱷᱤᱰᱤᱭᱳ ᱦᱩᱭᱩᱜ, ᱢᱤᱫᱴᱟᱝ ᱣᱟᱪ ᱦᱚᱸ ᱯᱷᱩᱞ ᱣᱟᱪ ᱤᱧ ᱮᱢ ᱦᱚᱴᱚ ᱠᱟᱜᱼᱟ᱾ ᱟᱨ ᱢᱤᱫᱴᱟᱝ ᱠᱟᱛᱮ ᱠᱚᱢᱮᱱᱴ, ᱞᱟᱭᱤᱠ, ᱥᱮᱭᱟᱨ ᱥᱟᱱᱟᱢᱟᱜ ᱜᱮ ᱠᱚᱨᱟᱣ ᱠᱟᱛᱮ ᱱᱚᱣᱟ ᱜᱮ ᱥᱟᱯᱳᱨᱴ ᱠᱟᱱᱟ᱾ ᱵᱷᱟᱹᱭ, ᱟᱢᱮᱢ ᱠᱚᱨᱟᱣ ᱫᱚᱦᱚ ᱠᱟᱜ ᱠᱷᱟᱱ ᱟᱢ ᱦᱚᱸ ᱱᱤᱥᱪᱚᱭ ᱡᱟᱦᱟᱸᱭ ᱵᱟᱝ ᱡᱟᱦᱟᱸᱭ ᱚᱱᱠᱟᱭ ᱠᱚᱨᱟᱣ ᱛᱟᱢᱟᱭ, ᱟᱨ ᱟᱢ ᱦᱚᱸ ᱡᱩᱫᱤ ᱵᱟᱢ ᱠᱚᱨᱟᱣᱟ ᱥᱮ ᱟᱢ ᱦᱚᱸ ᱦᱚᱲ ᱵᱟᱭ ᱠᱚᱨᱟᱣ ᱛᱟᱢᱟ᱾ ᱤᱧ ᱫᱚ ᱚᱱᱠᱟᱧ ᱢᱚᱱᱮᱭᱟ᱾ ᱟᱫᱚ ᱡᱮ ᱡᱟᱨᱟᱜ ᱢᱚᱱᱮ ᱵᱷᱟᱹᱭ ᱪᱮᱫ ᱮᱢ ᱞᱟᱹᱭᱟ, ᱦᱮᱸ, ᱱᱚᱝᱠᱟᱱ ᱡᱤᱱᱤᱥ ᱠᱟᱱ ᱛᱟᱵᱚᱱᱟ᱾ ᱟᱫᱚ ᱱᱚᱣᱟ ᱠᱚᱜᱮ ᱥᱟᱯᱳᱨᱴ, ᱢᱚᱪᱟᱛᱮ ᱞᱟᱹᱭ ᱠᱟᱛᱮ ᱫᱚ ᱵᱟᱝ᱾ ᱥᱟᱯᱳᱨᱴ ᱫᱚ ᱚᱱᱟᱜᱮ, ᱪᱮᱫ ᱮ ᱟᱲᱟᱜ ᱠᱟᱫᱟ ᱯᱷᱩᱞᱮᱢ ᱧᱮᱞ ᱠᱮᱫ ᱛᱟᱭᱟ, ᱠᱚᱢᱮᱱᱴ ᱟᱫᱮᱭᱟᱢ, ᱞᱟᱭᱤᱠ ᱠᱮᱫᱟᱢ, ᱜᱟᱛᱮ ᱠᱚᱴᱷᱮᱱᱮᱢ ᱥᱮᱭᱟᱨ ᱠᱮᱫᱟ᱾ ᱮᱵᱟᱨ ᱜᱟᱛᱮ ᱧᱮᱞ ᱵᱟᱭ ᱧᱮᱞ, ᱟᱢᱟᱜ ᱠᱚᱨᱛᱚᱵᱵᱚ ᱫᱚ ᱠᱚᱨᱟᱣ ᱠᱟᱜ ᱢᱮ᱾ ᱛᱟᱦᱚᱞᱮ ᱢᱤᱫᱴᱟᱝ ᱧᱮᱞ ᱢᱮ, ᱛᱮᱦᱮᱧ ᱵᱟᱭ ᱧᱮᱞ ᱮᱫᱟ, ᱜᱟᱯᱟ ᱴᱷᱤᱠ ᱩᱱᱤ ᱢᱤᱫ ᱫᱤᱱ ᱵᱟᱝ ᱢᱤᱫ ᱫᱤᱱᱮ ᱧᱮᱞ ᱜᱮᱭᱟᱭ᱾ ᱫᱤᱱ ᱦᱤᱞᱳᱜ ᱢᱤᱫᱴᱟᱝ ᱦᱚᱲ ᱡᱩᱫᱤᱢ ᱥᱮᱭᱟᱨᱟᱭᱟ ᱥᱮ, ᱟᱡ ᱛᱮᱜᱮ ᱧᱮᱞᱟᱭ, "ᱚᱠᱚᱭ ᱭᱟᱭ ᱠᱳᱞ ᱫᱟ ᱱᱚᱝᱠᱟ, ᱫᱮᱠᱷᱤᱧ ᱧᱮᱞ ᱞᱮᱜᱮ ᱪᱮᱫ ᱛᱟᱦᱮᱸ ᱠᱟᱱᱟ", ᱱᱚᱝᱠᱟ ᱦᱩᱭᱩᱜ ᱜᱮᱭᱟ᱾ ᱟᱨ ᱱᱚᱛᱮ ᱠᱷᱚᱱᱟᱜ ᱤᱧ ᱨᱟᱠᱟᱵ ᱪᱟᱜ ᱠᱟᱱ ᱛᱟᱵᱚᱱᱟ᱾ ᱵᱟᱲᱜᱮ ᱞᱟᱛᱟᱨ ᱥᱮᱫ ᱤᱧ ᱦᱮᱡ ᱞᱮᱱᱟ᱾ ᱟᱨ ᱟᱹᱰᱤ ᱱᱟᱯᱟᱭ ᱱᱟᱯᱟᱭ ᱱᱩᱭ ᱦᱚᱸ ᱵᱷᱤᱰᱤᱭᱳ ᱮᱢ ᱛᱟᱵᱚᱱᱟ, ᱢᱚᱴᱠᱟ ᱫᱟᱫᱟ᱾ ᱦᱮᱸ, ᱢᱚᱠᱨᱟ ᱫᱟᱫᱟ, ᱩᱲᱤᱥᱥᱟ ᱠᱷᱚᱱᱟᱜ ᱟᱹᱰᱤ ᱱᱟᱯᱟᱭ ᱱᱟᱯᱟᱭ ᱵᱷᱤᱰᱤᱭᱳ ᱠᱚ, ᱟᱹᱰᱤ ᱵᱷᱟᱜᱮ ᱵᱩᱡᱷᱟᱹᱜᱼᱟ, ᱟᱹᱰᱤ ᱱᱟᱯᱟᱭ ᱱᱟᱯᱟᱭ ᱵᱷᱤᱰᱤᱭᱳ ᱠᱚ ᱮᱢ ᱛᱟᱵᱚᱱ ᱜᱮᱭᱟᱭ᱾ ᱫᱤᱱ ᱜᱮ ᱧᱮᱞ ᱦᱩᱭᱩᱜ ᱜᱮᱭᱟ᱾ ᱟᱹᱵᱤᱱ ᱫᱚ ᱟᱹᱰᱤ ᱵᱷᱟᱜᱮ ᱜᱮᱭᱟᱵᱤᱱ ᱫᱟᱫᱟ᱾ ᱦᱮᱸ, ᱱᱤᱭᱟᱹ ᱜᱷᱟᱹᱲᱤ ᱫᱚ ᱵᱮᱥ᱾ ᱚ, ᱦᱮᱸ, ᱟᱹᱵᱤᱱ ᱫᱚ᱾ ᱦᱮᱸ, ᱱᱤᱭᱟᱹ ᱜᱷᱟᱹᱲᱤ ᱫᱚ ᱥᱚᱯᱚᱨᱤᱵᱟᱨ ᱜᱮ ᱮᱠᱫᱚᱢ ᱱᱟᱯᱟᱭ ᱜᱮᱭᱟᱞᱮ, ᱟᱹᱰᱤ ᱵᱮᱥ ᱦᱟᱛᱟᱲ ᱜᱮᱭᱟᱞᱮ ᱪᱟᱸᱫᱳ ᱵᱚᱸᱜᱟ ᱟᱥᱤᱨᱵᱟᱫᱽ ᱛᱮ᱾ ᱢᱚᱴᱟᱢᱩᱴᱤ ᱴᱷᱤᱠ ᱜᱮᱵᱚ, ᱥᱟᱱᱟᱢ ᱦᱚᱲ ᱜᱮᱵᱚ ᱛᱟᱦᱮᱸ ᱞᱮᱱᱠᱷᱟᱱ ᱵᱷᱟᱜᱮ᱾ ᱛᱚ ᱟᱞᱮ ᱦᱚᱸᱞᱮ ᱱᱟᱯᱟᱭ ᱜᱮᱭᱟ, ᱱᱚᱝᱠᱟ ᱜᱮ ᱪᱟᱸᱫᱳ ᱵᱚᱸᱜᱟ ᱴᱷᱮᱱ ᱱᱚᱣᱟ ᱜᱮᱵᱚᱱ ᱱᱮᱦᱚᱨᱚᱜᱼᱟ, ᱡᱷᱚᱛᱚ ᱦᱚᱲ ᱱᱟᱯᱟᱭ ᱵᱚ ᱛᱟᱦᱮᱱ ᱢᱟ᱾ ᱟᱨ ᱱᱚᱝᱠᱟ ᱜᱮᱵᱚᱱ ᱧᱟᱯᱟᱢ ᱨᱚᱯᱚᱲ ᱦᱩᱭᱩᱜ ᱛᱟᱵᱚᱱ ᱢᱟ᱾ ᱟᱯᱮ ᱠᱚᱦᱚᱸ ᱡᱩᱫᱤ ᱯᱮ ᱞᱟᱭᱤᱵᱷ ᱠᱷᱟᱱ ᱚᱠᱟ ᱴᱟᱭᱤᱢ ᱠᱚᱨᱮ ᱯᱮ ᱞᱟᱭᱤᱵᱷᱟ, ᱵᱟᱲᱟᱭ ᱦᱚᱪᱚᱧ ᱛᱟᱵᱚᱱ ᱯᱮ, ᱟᱯᱮᱭᱟᱜ ᱞᱟᱭᱤᱵᱷ ᱠᱚᱨᱮ ᱦᱚᱸ ᱨᱚᱯᱚᱲ ᱵᱟᱲᱟ ᱦᱩᱭᱩᱜᱼᱟ ᱦᱟᱸᱜ᱾ ᱛᱟᱲᱟᱢ ᱟᱠᱟᱫ ᱛᱟᱵᱚᱱᱟᱹᱧ ᱵᱟᱹᱭ ᱵᱟᱹᱭ ᱛᱮ ᱦᱟᱸᱜ᱾ ᱟᱨ ᱱᱤᱭᱟᱹ ᱫᱷᱟᱣ ᱫᱚ ᱟᱞᱮ ᱱᱚᱰᱮ ᱦᱟᱸᱜ ᱥᱚᱦᱨᱟᱭ ᱢᱟ ᱦᱩᱭᱩᱜ ᱜᱮᱭᱟ, ᱵᱞᱚᱠ ᱟᱹᱣᱨᱤᱧ ᱵᱮᱱᱟᱣ ᱛᱟᱵᱚᱱᱟ, ᱪᱮᱫᱠᱟ ᱵᱷᱟᱵᱽ ᱮᱨᱮᱧᱡᱽᱢᱮᱱᱴ ᱛᱮᱭᱟᱨ ᱟᱠᱟᱱᱟ ᱚᱱᱟ ᱠᱚᱦᱚᱸ ᱟᱹᱣᱨᱤᱧ ᱵᱟᱲᱟᱭ ᱦᱚᱪᱚ ᱵᱚᱱᱟ᱾ ᱟᱨ ᱟᱹᱰᱤ ᱱᱟᱯᱟᱭ ᱥᱟᱺᱦᱤᱡ ᱜᱮ ᱦᱩᱭᱩᱜ ᱠᱟᱱᱟ᱾ ᱟᱨ ᱚᱱᱟ ᱟᱯᱮ ᱫᱤᱥᱚᱢ, ᱩᱲᱤᱥᱥᱟ ᱫᱤᱥᱚᱢ ᱠᱷᱚᱱᱟᱜ ᱜᱮ ᱦᱟᱸᱜ ᱥᱤᱝᱜᱟᱨ ᱠᱚᱫᱚᱞᱮ ᱢᱮᱱᱟ ᱟᱹᱜᱩᱭᱮᱫ ᱠᱚᱣᱟ ᱦᱟᱸᱜ᱾ ᱚᱱᱟ ᱠᱚᱫᱚ ᱡᱷᱚᱛᱚ ᱨᱮᱰᱤ ᱦᱩᱭ ᱟᱠᱟᱱᱟ, ᱯᱷᱟᱭᱱᱟᱞ ᱰᱮᱴ ᱠᱚᱦᱚᱸ ᱦᱩᱭ ᱟᱠᱟᱱ ᱛᱟᱵᱚᱱᱟ᱾ ᱚᱱᱟ ᱫᱚ ᱦᱟᱸᱜ ᱱᱮᱠᱥᱴ ᱵᱞᱚᱜ ᱜᱟᱯᱟ ᱥᱮᱫ ᱛᱮ, ᱛᱮᱦᱮᱧ ᱢᱟ ᱥᱚᱢᱚᱭ ᱵᱟᱹᱧ ᱧᱟᱢ ᱫᱟᱲᱮ ᱠᱟᱣᱫᱟ, ᱜᱟᱯᱟ ᱥᱮᱫ ᱛᱮ ᱦᱟᱸᱜ ᱵᱞᱚᱜ ᱤᱧ ᱟᱹᱜᱩᱭ ᱛᱟᱵᱚᱱᱟ᱾ ᱟᱨ ᱟᱹᱰᱤ ᱧᱩᱛᱩᱢᱟᱱ ᱥᱤᱝᱜᱟᱨ ᱜᱮᱠᱚ ᱦᱤᱡᱩᱜ ᱠᱟᱱᱟ ᱟᱯᱮ ᱫᱤᱥᱚᱢ, ᱩᱲᱤᱥᱥᱟ ᱫᱤᱥᱚᱢ ᱠᱷᱚᱱᱟᱜ᱾ ᱟᱹᱰᱤ ᱵᱷᱟᱜᱮ ᱥᱤᱝᱜᱟᱨ ᱜᱮᱠᱚ ᱦᱤᱡᱩᱜ ᱠᱟᱱᱟ, ᱡᱟᱦᱟᱸ ᱫᱚ ᱤᱧ ᱫᱚ ᱟᱨᱦᱚᱸ ᱵᱟᱹᱲᱛᱤ ᱧᱚᱜ ᱤᱧ ᱠᱩᱥᱤᱭᱟᱭ ᱛᱟᱵᱚᱱᱟ᱾ ᱯᱨᱟᱭ ᱜᱮᱧ ᱠᱩᱥᱤᱭᱟᱛᱟᱭᱟ ᱥᱮᱨᱮᱧ ᱠᱚᱦᱚᱸ, ᱟᱨ ᱨᱟᱦᱟ ᱠᱚᱦᱚᱸ ᱟᱹᱰᱤ ᱡᱩᱛ ᱛᱟᱭᱟ᱾ ᱩᱱᱤ ᱫᱚᱭ ᱦᱩᱭᱩᱜ ᱠᱟᱱᱟ ᱢᱚᱝᱜᱚᱞ ᱦᱟᱸᱥᱫᱟ ᱟᱡ ᱪᱷᱤᱛᱟᱨᱟᱱᱤ ᱵᱮᱥᱨᱟ᱾ ᱟᱹᱰᱤ ᱱᱟᱯᱟᱭ ᱱᱟᱯᱟᱭ ᱠᱤᱱ ᱥᱮᱨᱮᱧᱟ, ᱴᱨᱟᱰᱤᱥᱚᱱᱟᱞ ᱥᱮᱨᱮᱧ ᱛᱚ᱾ ᱟᱨ ᱱᱚᱣᱟ ᱥᱚᱦᱨᱟᱭ ᱤᱭᱟᱹ ᱨᱮᱭᱟᱜ ᱢᱟ ᱤᱱᱠᱟᱹᱱᱟᱜ ᱠᱚᱜᱮ ᱫᱚᱨᱠᱟᱨ ᱠᱟᱱᱟ᱾ ᱟᱫᱚ ᱱᱚᱰᱮ ᱫᱚ ᱩᱱᱠᱤᱱ ᱜᱮᱠᱚ ᱜᱚᱴᱟ ᱟᱠᱟᱫ ᱠᱤᱱᱟ, ᱚᱱᱟ ᱥᱟᱶᱛᱮ ᱛᱟᱦᱮᱱ ᱠᱟᱱᱟ ᱠᱤᱱ ᱟᱨ ᱞᱩᱱᱫᱽᱨᱟ ᱟᱨ ᱦᱟᱸᱜ ᱴᱷᱤᱠ ᱵᱟᱹᱧ ᱢᱚᱱᱮᱭᱮᱫᱟ, ᱞᱩᱱᱫᱽᱨᱟ ᱟᱨ ᱩᱱᱠᱤᱱ ᱟᱨ ᱢᱤᱫᱴᱟᱝ ᱞᱮᱰᱤᱥ ᱛᱟᱦᱮᱱ ᱠᱟᱱᱟᱭ᱾ ᱟᱨ ᱵᱟᱨ ᱦᱚᱲ ᱢᱚᱴᱟᱢᱩᱴᱤ ᱴᱷᱤᱠ ᱜᱮᱭᱟ ᱠᱚ᱾ ᱟᱨ ᱵᱮᱱᱰ ᱫᱚ ᱱᱩᱠᱩ ᱠᱚ ᱛᱟᱦᱮᱱ ᱠᱟᱱᱟ, ᱡᱷᱟᱠᱟᱥ ᱢᱤᱭᱩᱡᱤᱠ ᱵᱮᱱᱰ ᱠᱚ, ᱡᱷᱟᱠᱟᱥ ᱢᱤᱭᱩᱡᱤᱠ ᱵᱮᱱᱰ ᱠᱚ ᱛᱟᱦᱮᱱ ᱠᱟᱱᱟ ᱠᱚ᱾ ᱱᱩᱠᱩ ᱦᱚᱸ ᱵᱷᱟᱜᱮ ᱵᱮᱱᱰ ᱜᱮ ᱠᱟᱱᱟ ᱠᱚ, ᱧᱩᱛᱩᱢᱟᱱ ᱵᱮᱱᱰ ᱤᱭᱟᱹ ᱠᱟᱱᱟ ᱠᱚ᱾ ᱟᱹᱰᱤ ᱱᱟᱯᱟᱭ ᱱᱟᱯᱟᱭ ᱠᱚ ᱨᱩᱭᱟᱠᱚ ᱱᱩᱠᱩ ᱦᱚᱸ᱾ ᱟᱨ ᱱᱩᱠᱩ ᱵᱮᱱᱰ ᱠᱚᱫᱚ ᱦᱟᱸᱜ ᱡᱷᱟᱠᱟᱥ ᱵᱮᱱᱰ ᱨᱮ ᱡᱟᱦᱟᱸ ᱯᱮᱰ ᱠᱚᱭ ᱨᱩᱭ ᱛᱟᱵᱚᱱᱟ, ᱱᱩᱭ ᱫᱚ ᱟᱵᱚ ᱟᱹᱛᱩ ᱨᱤᱱᱤᱡ ᱜᱮ ᱠᱟᱱᱟᱭ ᱟᱨ ᱱᱤᱡᱮᱨ ᱤᱭᱟᱹ ᱜᱮ ᱠᱟᱱᱟᱭ᱾ ᱛᱤᱥᱚᱜ ᱦᱩᱭᱩᱜᱼᱟ ᱯᱨᱳᱜᱨᱟᱢ ᱫᱚ? ᱯᱨᱳᱜᱨᱟᱢ ᱫᱚ ᱦᱩᱭᱩᱜᱼᱟ ᱦᱟᱸᱜ ᱠᱷᱟᱡ, ᱩᱭᱦᱟᱹᱨ ᱵᱟᱝ ᱦᱮᱡ ᱟᱹᱧ ᱠᱟᱱᱟ, 14, 15 ᱛᱟᱹᱨᱤᱠᱷ ᱠᱟᱨᱛᱤᱠ ᱨᱮᱭᱟᱜ, ᱠᱟᱨᱛᱤᱠ ᱵᱚᱸᱜᱟ ᱨᱮᱭᱟᱜ᱾ ᱥᱚᱨᱴ ᱯᱷᱤᱞᱢ ᱨᱮ ᱢᱤᱫᱴᱟᱝ ᱤᱭᱟᱹᱧ ᱰᱟᱞᱟᱣ ᱟᱠᱟᱫ ᱛᱟᱵᱚᱱᱟ, ᱚᱱᱟ ᱯᱩᱨᱟᱹ ᱤᱭᱟᱹ ᱜᱤᱧ ᱰᱟᱞᱟᱣ ᱟᱠᱟᱫᱟ, ᱤᱭᱟᱹ ᱥᱚᱢᱮᱛ ᱜᱮ, ᱪᱮᱫ ᱠᱚ ᱞᱟᱹᱭᱟ ᱠᱚ, ᱯᱚᱨᱚᱵᱽ ᱮᱱᱮᱡ ᱠᱚ ᱛᱟᱦᱮᱱ ᱠᱟᱱᱟ, ᱮᱢᱟᱱ ᱛᱮᱭᱟᱜ ᱠᱚ ᱛᱟᱦᱮᱱ ᱠᱟᱱᱟ, ᱚᱱᱟ ᱥᱚᱢᱮᱛ ᱜᱮ ᱦᱟᱸᱜ ᱤᱧ ᱰᱟᱞᱟᱣ ᱟᱠᱟᱫᱟ᱾ ᱩᱭᱦᱟᱹᱨ ᱵᱟᱝ ᱦᱮᱡ ᱟᱹᱧ ᱠᱟᱱᱟ ᱦᱟᱯᱮ᱾ ᱚᱱᱟ ᱤᱭᱟᱹᱴᱟᱜ, ᱦᱮᱱᱰᱵᱤᱞ ᱴᱟᱜ ᱜᱮ ᱯᱩᱨᱟᱹᱧ ᱰᱟᱞᱟᱣ ᱟᱠᱟᱫᱟ ᱥᱚᱨᱴ ᱯᱷᱤᱞᱢ ᱨᱮ᱾ ᱧᱮᱞ ᱛᱟᱵᱚᱱ ᱯᱮ, ᱚᱸᱰᱮ ᱢᱤᱫᱴᱟᱝ ᱦᱚᱞᱟ ᱜᱤᱧ ᱮᱢ ᱟᱠᱟᱫᱟ, ᱦᱚᱞᱟ ᱜᱮᱠᱚ ᱵᱷᱮᱡᱟ ᱟᱹᱫᱤᱧ ᱛᱟᱦᱮᱸᱫ ᱠᱞᱟᱵᱽ ᱠᱚᱲᱟ ᱠᱚ᱾ ᱟᱭ, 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 ᱢᱮᱨᱚᱢ ᱭᱟ ᱠᱚ ᱫᱟᱹᱲᱮᱫ ᱛᱤᱧᱟ ᱫᱚ᱾ ᱚ᱾ ᱟᱭ, ᱟᱭ, ᱟᱭ᱾ ᱱᱩᱭ ᱫᱚ ᱟᱫ ᱟᱠᱟᱱᱟᱭ, ᱫᱚᱢᱮ ᱜᱳᱞ ᱮᱫᱟᱭ ᱦᱟᱸᱜ, ᱟᱨ ᱜᱟᱛᱮ ᱠᱚ ᱵᱟᱭ ᱧᱟᱢᱮᱫ ᱠᱚᱣᱟ᱾ ᱱᱩᱭ ᱫᱚ ᱩᱞᱴᱟᱹ ᱥᱮᱫ ᱪᱟᱜ ᱠᱟᱱ ᱛᱟᱦᱮᱸᱫ᱾ ᱦᱳᱭ ᱛᱚᱵᱮ ᱫᱟᱫᱟ, ᱠᱟᱹᱢᱤ ᱵᱟᱞᱟ ᱦᱩᱭᱩᱜᱼᱟ ᱱᱤᱛᱚᱜ ᱫᱚ᱾ ᱟᱪᱪᱷᱟ, ᱴᱷᱤᱠ ᱜᱮᱭᱟ, ᱡᱚᱦᱟᱨ ᱜᱮ, ᱟᱨ ᱱᱟᱯᱟᱭ ᱛᱮ ᱛᱟᱦᱮᱱ ᱛᱟᱵᱚᱱ ᱢᱮ ᱢᱚᱠᱲᱟ ᱫᱟᱫᱟ ᱵᱞᱚᱜ, ᱢᱚᱠᱲᱟ ᱫᱟᱫᱟ᱾ ᱟᱨ ᱱᱚᱣᱟ ᱟᱵᱚᱱᱟᱜ ᱞᱟᱭᱤᱵᱷ ᱨᱮ ᱦᱮᱡ ᱠᱟᱛᱮ ᱟᱹᱰᱤ ᱟᱭᱢᱟ ᱥᱟᱨᱦᱟᱣ᱾ ᱟᱨ ᱠᱟᱹᱢᱤ ᱠᱚ ᱢᱮᱱᱟᱜ ᱠᱷᱟᱱ ᱫᱚ ᱠᱟᱹᱢᱤ ᱛᱟᱵᱚᱱ ᱢᱮ, ᱴᱷᱤᱠ ᱜᱮᱭᱟ, ᱟᱨᱦᱚᱸ ᱵᱚᱱ ᱧᱟᱯᱟᱢ ᱨᱚᱯᱚᱲᱟ ᱦᱟᱸᱜ᱾ ᱟᱨᱦᱚᱸ ᱦᱟᱸᱜ ᱠᱷᱟᱡ ᱵᱚᱱ ᱧᱟᱯᱟᱢ ᱨᱚᱯᱚᱲᱟ᱾ ᱦᱮᱸ, ᱟᱣᱟᱡᱽ ᱤᱧ ᱵᱚᱱᱫᱚ ᱟᱠᱟᱫᱟ, ᱵᱟᱯᱮ ᱧᱮᱧᱟᱢᱤᱧᱟ ᱦᱟᱸᱜ᱾ ᱞᱟᱴᱟ ᱫᱷᱟᱨᱮᱧ ᱦᱮᱡ ᱟᱠᱟᱱᱟ, ᱧᱩᱛ ᱫᱷᱟᱨᱮ᱾ ᱟᱨ ᱢᱮᱨᱚᱢ ᱥᱮ ᱢᱤᱫᱴᱟᱝ ᱫᱚ ᱢᱟᱱᱮ ᱟᱫ ᱞᱮᱠᱟ ᱟᱠᱟᱱᱟᱭ, ᱵᱟᱭ ᱧᱟᱯᱟᱢ ᱠᱟᱱᱟ ᱟᱡ ᱨᱮᱱ ᱜᱟᱛᱮ ᱠᱚ ᱥᱟᱞᱟᱜ᱾ ᱚᱱᱟᱛᱮ ᱱᱟᱛᱮ ᱫᱟᱹᱲ ᱞᱮᱫᱟᱧ, ᱞᱟᱜᱟ ᱨᱩᱣᱟᱹᱲ ᱟᱹᱜᱩ ᱠᱮᱫᱮᱭᱟ᱾ ᱟᱨ ᱱᱤᱛᱚᱜ ᱫᱚ ᱦᱟᱸᱜ ᱠᱷᱟᱡ ᱧᱩᱛᱟᱹᱛ ᱦᱤᱡᱩᱜ ᱠᱟᱱ ᱛᱟᱵᱚᱱᱟ, ᱵᱟᱭ ᱧᱮᱞ ᱴᱷᱟᱹᱣᱠᱟᱹᱜ᱾ ᱦᱚᱲ ᱢᱟᱧ ᱦᱮᱸᱫᱮ ᱜᱮᱭᱟ ᱱᱮᱜᱽᱨᱳ ᱞᱮᱠᱟ, ᱫᱚᱢᱮ ᱦᱟᱸᱜ ᱵᱟᱯᱮ ᱴᱷᱤᱠᱟᱹᱧᱟ ᱦᱟᱸᱜ᱾ ᱡᱟᱭᱦᱳᱠ, ᱴᱷᱤᱠ ᱜᱮᱭᱟ ᱱᱤᱛᱚᱜ ᱫᱚ᱾ ᱟᱫᱚ ᱟᱨᱚ ᱱᱚᱝᱠᱟ ᱜᱮ ᱠᱚᱢᱮᱱᱴ ᱛᱟᱵᱚᱱ ᱯᱮ᱾ ᱟᱨ ᱱᱚᱝᱠᱟᱧ ᱛᱟᱲᱟᱢ ᱤᱫᱤ ᱛᱟᱵᱚᱱ ᱜᱮ ᱦᱟᱸᱜ ᱠᱷᱟᱡ᱾ ᱢᱮᱨᱚᱢ ᱡᱩᱫᱤᱧ ᱟᱫ ᱠᱚᱣᱟ ᱥᱮ, 12 ᱠᱚ ᱵᱟᱡᱟᱣ ᱛᱤᱧᱟ ᱚᱲᱟᱜ ᱨᱮᱦᱚᱸ᱾ ᱨᱳᱦᱮᱫ ᱮᱜᱮᱨ ᱛᱮᱠᱚ ᱵᱟᱲᱟᱭ ᱦᱚᱪᱚᱧᱟ ᱦᱟᱸᱜ᱾ ᱡᱷᱚᱛᱚ ᱠᱚ ᱫᱟᱹᱲ ᱪᱟᱵᱟ ᱠᱮᱫᱟ ᱱᱚᱣᱟ ᱢᱟᱴᱷ ᱠᱷᱮᱛ ᱠᱷᱚᱱᱟᱜ, ᱦᱚᱲ ᱠᱚ ᱚᱠᱚᱭ ᱦᱚᱸ ᱵᱟᱹᱱᱩᱜ ᱠᱚᱣᱟ᱾ ᱠᱩᱣᱟᱹᱥᱟ ᱠᱩᱣᱟᱹᱥᱟ ᱠᱟᱹᱴᱤᱡ ᱦᱮᱡ ᱟᱠᱟᱱᱟ᱾ ᱟᱫᱚ ᱚᱠᱚᱭ ᱦᱚᱸ ᱵᱟᱹᱱᱩᱜ ᱠᱚᱣᱟ᱾ ᱢᱟ ᱮᱱᱠᱷᱟᱱ ᱛᱮᱦᱮᱧ ᱫᱚ ᱛᱮᱦᱮᱧ ᱱᱤᱱᱟᱹᱜ ᱫᱷᱟᱹᱵᱤᱡ ᱜᱮ ᱦᱟᱸᱜ᱾ ᱟᱨ ᱱᱤᱛᱚᱜ ᱢᱟ ᱯᱩᱨᱟᱹ ᱧᱩᱛ ᱩᱛᱟᱹᱨ ᱠᱟᱱᱟ ᱦᱟᱸᱜ, ᱵᱟᱵᱚ ᱧᱮᱞᱚᱜᱼᱟ᱾ ᱟᱨ ᱪᱮᱫ ᱤᱧ ᱢᱮᱱ ᱛᱟᱵᱚᱱᱟ, ᱤᱧ ᱢᱟᱧ ᱦᱮᱸᱫᱮ ᱜᱮᱭᱟ, ᱟᱨᱦᱚᱸ ᱵᱟᱯᱮ ᱴᱷᱤᱠᱟᱹᱧᱟ ᱦᱟᱸᱜ ᱠᱷᱟᱡ᱾ ᱟᱨ ᱜᱟᱯᱟ ᱟᱨᱦᱚᱸ ᱵᱚᱱ ᱧᱟᱯᱟᱢᱟ ᱞᱟᱭᱤᱵᱷ ᱨᱮ, ᱟᱨ ᱵᱚ ᱨᱚᱯᱚᱲᱟ ᱦᱟᱸᱜ᱾ ᱛᱮᱦᱮᱧ ᱞᱮᱠᱟ ᱛᱮᱫᱚ ᱢᱟ ᱥᱟᱱᱟᱢ ᱠᱚᱜᱮ ᱥᱟᱹᱜᱩᱱ ᱥᱤᱸᱜᱟᱹᱲ ᱡᱚᱦᱟᱨ᱾ ᱟᱨ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ, ᱟᱞᱮ ᱦᱚᱸ ᱱᱟᱯᱟᱭ ᱞᱮ ᱛᱟᱦᱮᱱᱟ, ᱥᱟᱱᱟᱢ ᱦᱚᱲ ᱜᱮ ᱱᱟᱯᱟᱭ ᱵᱚ ᱛᱟᱦᱮᱱᱟ᱾ ᱟᱨᱦᱚᱸ ᱵᱚ ᱧᱟᱯᱟᱢᱟ ᱦᱟᱸᱜ ᱜᱟᱯᱟ ᱞᱮᱠᱟᱱ ᱫᱤᱱ ᱨᱮ᱾ ᱟᱨ ᱴᱟᱭᱤᱢ ᱵᱚᱱ ᱧᱟᱢ ᱞᱮᱠᱷᱟᱱ ᱜᱮ ᱟᱹᱰᱤ ᱩᱥᱟᱹᱨᱟ ᱞᱟᱭᱤᱵᱷ ᱨᱮᱵᱚ ᱦᱤᱡᱩᱜᱼᱟ᱾ ᱟᱨ ᱴᱟᱭᱤᱢ ᱠᱚ ᱛᱟᱦᱮᱸ ᱞᱮᱱᱠᱷᱟᱱ ᱱᱚᱝᱠᱟ ᱛᱤᱠᱤᱱ ᱦᱚᱸ ᱫᱮᱠᱷᱤ, ᱱᱤᱭᱟᱹ ᱫᱤᱱ ᱠᱚᱨᱮ ᱫᱚ ᱦᱟᱸᱜ ᱯᱮ ᱵᱮᱲᱟ ᱠᱟᱛᱮᱫ ᱜᱮ ᱦᱟᱸᱜ ᱤᱧ ᱦᱤᱡᱩᱜ ᱛᱟᱵᱚᱱ ᱞᱟᱹᱜᱤᱫ ᱤᱧ ᱨᱤᱠᱟᱹ ᱠᱟᱫᱟ ᱱᱚᱣᱟ ᱛᱟᱞᱟ ᱠᱷᱚᱱᱟᱜ ᱜᱮ᱾ ᱥᱟᱱᱟᱢ ᱠᱚᱜᱮ ᱢᱟ ᱡᱚᱦᱟᱨ, ᱢᱩᱪᱟᱹᱫ ᱡᱚᱦᱟᱨ, ᱴᱟᱴᱟ, ᱵᱟᱭ ᱵᱟᱭ᱾